ᱱᱚᱜᱼᱚᱭ ᱵᱚᱱ ᱧᱮᱞ ᱮᱫᱟ, ᱱᱚᱣᱟ ᱫᱚ ᱵᱟᱯᱞᱟ ᱫᱷᱩᱛᱤ ᱠᱟᱱᱟ᱾ ᱟᱨ ᱱᱚᱣᱟ ᱵᱟᱯᱞᱟ ᱫᱷᱩᱛᱤ ᱫᱚ ᱚᱠᱟ ᱯᱮ ᱟᱸᱡᱚᱢ ᱟᱠᱟᱫ ᱥᱩᱱᱫᱚᱨ ᱰᱮᱢ, ᱥᱩᱱᱫᱚᱨ ᱰᱮᱢ ᱯᱷᱮᱰ ᱨᱮᱜᱮ ᱟᱹᱛᱩ ᱯᱟᱲᱟᱜ ᱠᱟᱱᱟ ᱨᱟᱡᱟᱯᱩᱠᱩᱨ᱾ ᱟᱫᱚ ᱨᱟᱡᱟᱯᱩᱠᱩᱨ ᱫᱷᱩᱛᱤ ᱞᱮ ᱦᱮᱡ ᱟᱠᱟᱱᱟ, ᱫᱷᱩᱛᱤ ᱯᱮᱲᱟ ᱠᱟᱱᱟᱞᱮ᱾ ᱟᱫᱚ ᱱᱚᱜᱼᱚ ᱱᱚᱝᱠᱟ ᱫᱷᱩᱛᱤ ᱫᱚ ᱱᱤᱛᱚᱝ ᱜᱮ ᱮᱦᱚᱵ ᱠᱟᱱᱟ, ᱟᱹᱰᱤ ᱟᱸᱴ ᱠᱚ ᱞᱮᱴ ᱠᱮᱫ ᱞᱮᱭᱟ, ᱟᱹᱰᱤ ᱞᱮᱴ᱾ ᱟᱫᱚ ᱟᱨ ᱱᱚᱰᱮ ᱱᱤᱛᱚᱝ ᱱᱚᱜᱼᱚᱭ ᱫᱷᱩᱛᱤ ᱟᱹᱰᱤ ᱞᱮᱴ ᱠᱚ ᱮᱦᱚᱵ ᱠᱮᱫ ᱞᱮᱭᱟ, 8 ᱵᱟᱡᱟᱜ ᱠᱟᱱᱟ ᱟᱹᱭᱩᱵ ᱠᱷᱚᱡ, ᱵᱟᱠᱷᱟᱡ ᱫᱚ ᱮᱦᱚᱵ ᱞᱮ ᱠᱟᱱᱟ, ᱞᱟᱸᱜᱟᱣ ᱠᱟᱜ ᱞᱮ, ᱛᱷᱚᱲᱟ ᱠᱚ ᱠᱟᱹᱢᱤ ᱨᱮᱠᱚ ᱞᱮᱡᱤ ᱠᱮᱫᱟ᱾ ᱟᱨ ᱟᱞᱮ ᱫᱚ ᱫᱷᱩᱛᱤ ᱞᱮ ᱦᱮᱡ ᱠᱟᱱᱟ ᱯᱟᱦᱟᱲᱯᱩᱨ ᱠᱷᱚᱡ, ᱱᱚᱜᱼᱚ ᱱᱚᱣᱟ ᱥᱟᱵᱚᱞᱯᱩᱨ ᱴᱷᱮᱡ ᱯᱟᱦᱟᱲᱯᱩᱨ, ᱵᱟᱸᱥᱡᱩᱲᱤ ᱯᱟᱦᱟᱲᱯᱩᱨ ᱠᱷᱚᱡ, ᱯᱟᱦᱟᱲᱯᱩᱨ ᱨᱮᱱᱟᱜ ᱯᱟᱦᱟᱲᱯᱩᱨ, ᱟᱭᱢᱟ ᱯᱟᱦᱟᱲᱯᱩᱨ ᱢᱮᱱᱟᱜᱼᱟ, ᱵᱟᱹᱵᱩᱯᱩᱨ ᱯᱟᱦᱟᱲᱯᱩᱨ ᱥᱮ ᱨᱟᱢᱯᱩᱨ ᱯᱟᱦᱟᱲᱯᱩᱨ, ᱟᱭᱢᱟ ᱯᱟᱦᱟᱲᱯᱩᱨ ᱢᱮᱱᱟᱜᱼᱟ᱾ ᱟᱫᱚ ᱟᱞᱮ ᱫᱚᱞᱮ ᱦᱮᱡ ᱠᱟᱱᱟ ᱱᱚᱣᱟ ᱥᱟᱵᱚᱞ ᱢᱤᱫ ᱟᱲᱮ ᱨᱮᱫᱚ ᱦᱮᱱᱟᱜᱼᱟ, ᱱᱚᱣᱟ ᱟᱲᱮ ᱨᱮᱫᱚ ᱦᱮᱱᱟᱜᱼᱟ ᱵᱟᱸᱥᱡᱩᱲᱤ, ᱭᱟᱱᱤ ᱥᱩᱱᱫᱚᱨ ᱯᱟᱦᱟᱲᱤ ᱯᱨᱚᱠᱷᱚᱸᱰ ᱨᱮᱭᱟᱜ ᱯᱟᱦᱟᱲᱯᱩᱨ ᱨᱮᱱ ᱠᱟᱱ ᱜᱮᱭᱟᱞᱮ, ᱱᱚᱣᱟ ᱥᱟᱵᱚᱞᱯᱩᱨ ᱯᱟᱦᱟᱲᱯᱩᱨ ᱨᱮᱱ᱾ ᱟᱫᱚ ᱱᱚᱜᱼᱚᱭ ᱱᱤᱛᱚᱜ ᱫᱷᱩᱛᱤ ᱮᱦᱚᱵ ᱟᱠᱟᱱᱟ ᱟᱨ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱱᱤᱛᱚᱝ ᱯᱟᱦᱟᱲᱯᱩᱨ ᱨᱮᱱ ᱱᱤᱛᱚᱜ ᱞᱮ ᱦᱮᱡ ᱟᱠᱟᱱᱟ, ᱯᱟᱦᱟᱲᱯᱩᱨ ᱨᱮᱱ, ᱟᱨ ᱱᱚᱜᱼᱚᱭ ᱫᱷᱩᱛᱤ ᱱᱤᱛᱚᱝ ᱮᱦᱚᱵ ᱟᱠᱟᱱᱟ, ᱪᱟᱞᱟᱣ ᱟᱠᱟᱱᱟ᱾ ᱟᱨ ᱩᱱᱤ ᱥᱟᱫᱟ ᱜᱮ ᱦᱤᱡᱩᱜ ᱠᱟᱱ ᱛᱮ ᱜᱤᱨᱦᱟᱹᱛ ᱠᱟᱱ ᱛᱟᱵᱚᱱᱟ᱾ ᱜᱤᱨᱦᱟᱹᱛᱟᱜ ᱧᱩᱛᱩᱢ ᱪᱮᱫ ᱠᱟᱱᱟ? ᱟᱨ ᱯᱟᱦᱟᱲᱯᱩᱨ ᱨᱮᱱ ᱪᱚᱨᱚᱱ, ᱪᱤᱞᱤ? ᱪᱚᱨᱚᱱ ᱦᱮᱢᱵᱨᱚᱢ ᱠᱟᱱᱟᱭ ᱟᱥᱚᱞ ᱜᱤᱨᱦᱟᱹᱛ ᱫᱚ᱾ ᱟᱫᱚ ᱩᱱᱤ ᱫᱚ ᱤᱧ ᱨᱮᱱ ᱫᱚ ᱛᱮᱧᱟᱝ ᱠᱟᱱᱟᱭ᱾ ᱟᱨ ᱛᱮᱧᱟᱝ ᱠᱟᱱᱟᱭ, ᱮᱱᱦᱚᱸ ᱧᱩᱛᱩᱢ ᱫᱚ ᱵᱟᱹᱧ ᱵᱟᱲᱟᱭ ᱛᱟᱭᱟ᱾ ᱟᱫᱚ ᱮᱱᱦᱚᱸ ᱟᱹᱛᱩ ᱨᱮᱱᱤᱧ ᱠᱩᱞᱤ ᱠᱮᱫ ᱠᱚᱣᱟ, ᱟᱫᱚ ᱠᱷᱟᱹᱭᱨ ᱠᱳᱭ ᱵᱟᱛ ᱵᱟᱱᱟ, ᱦᱤᱲᱤᱧᱚᱜ ᱜᱮᱭᱟ ᱧᱩᱛᱩᱢ ᱫᱚ᱾ ᱤᱧ ᱛᱮᱧᱟᱝ ᱠᱟᱱ ᱜᱮᱭᱟ, ᱮᱠᱫᱚᱢ ᱯᱟᱨᱥᱚᱱᱟᱞ ᱛᱮᱧᱟᱝ ᱠᱟᱱᱟᱭ ᱪᱚᱨᱚᱱ ᱦᱮᱢᱵᱨᱚᱢ ᱫᱚ᱾ ᱟᱨ ᱩᱱᱤ ᱨᱮᱱ ᱫᱚᱥᱟᱨᱤᱡ ᱠᱩᱲᱤ ᱜᱤᱫᱽᱨᱟᱹᱣᱟᱜ ᱛᱮᱦᱮᱧ ᱫᱚ ᱱᱚᱜᱼᱚᱭ ᱦᱚᱨᱚᱜ ᱵᱟᱸᱫᱮ ᱞᱮ ᱦᱮᱡ ᱠᱟᱱᱟ, ᱫᱷᱩᱛᱤ ᱫᱟᱹᱦᱲᱤ ᱞᱮ ᱦᱮᱡ ᱠᱟᱱᱟ, ᱟᱨ ᱟᱹᱛᱩ ᱫᱚᱞᱮ ᱦᱮᱡ ᱠᱟᱱᱟ ᱨᱟᱡᱟᱯᱩᱠᱩᱨ ᱛᱮ᱾ ᱚᱠᱟ ᱫᱚ ᱨᱟᱡᱟᱯᱩᱠᱩᱨ ᱫᱚ ᱡᱚᱛᱚ ᱵᱚᱱ ᱵᱟᱲᱟᱭ ᱜᱮᱭᱟ, ᱱᱚᱣᱟ ᱥᱩᱱᱫᱚᱨ ᱰᱮᱢ ᱟᱹᱰᱤ ᱯᱷᱮᱢᱟᱥ ᱰᱮᱢ ᱠᱟᱱᱟ᱾ ᱱᱚᱣᱟ ᱰᱮᱢ ᱫᱚ ᱜᱚᱰᱟ, ᱢᱟᱱᱮ ᱜᱚᱰᱟ ᱫᱚ ᱵᱟᱝ, ᱵᱚᱞᱮ ᱱᱚᱣᱟ ᱥᱟᱱᱛᱷᱟᱞ ᱯᱟᱨᱜᱟᱱᱟ ᱯᱚᱨᱢᱚᱱᱰᱚᱞ ᱨᱮᱭᱟᱜ ᱡᱚᱛᱚ ᱠᱷᱚᱱ ᱞᱟᱹᱴᱩ ᱰᱮᱢ ᱨᱮᱭᱟᱜ ᱜᱤᱱᱛᱤ ᱨᱮ ᱦᱤᱡᱩᱜ ᱠᱟᱱᱟ ᱥᱩᱱᱫᱚᱨ ᱰᱮᱢ᱾ ᱟᱨ ᱱᱚᱣᱟ ᱫᱚ ᱯᱚᱨᱭᱟᱴᱚᱠ ᱥᱛᱷᱚᱞ ᱞᱮᱠᱟ ᱦᱚᱸ ᱠᱟᱱᱟ, ᱵᱚᱞᱮ ᱟᱹᱰᱤ ᱞᱟᱹᱴᱩ ᱰᱮᱢ ᱠᱟᱱᱟ᱾ ᱱᱚᱣᱟ ᱰᱮᱢ ᱨᱮ ᱵᱩᱡᱷᱟᱹᱣ ᱠᱟᱜ ᱢᱮ, ᱪᱟᱛᱚᱢ ᱞᱮᱠᱟ ᱞᱟᱹᱴᱩ ᱞᱟᱹᱴᱩ ᱦᱚᱨᱚ ᱢᱮᱱᱟᱜ ᱠᱚᱣᱟ, 50-55 ᱠᱤᱞᱳ ᱨᱮᱱ ᱦᱚᱨᱚ᱾ ᱵᱳᱣᱟᱲ ᱦᱚᱸ 1.5-2 ᱠᱩᱭᱱᱴᱟᱞ ᱨᱮᱱ ᱢᱮᱱᱟᱜ ᱠᱚᱣᱟ ᱞᱟᱹᱴᱩ ᱞᱟᱹᱴᱩ᱾ ᱨᱩᱦᱤ ᱠᱟᱛᱞᱟ ᱦᱚᱸ ᱞᱟᱹᱴᱩ ᱞᱟᱹᱴᱩ ᱢᱮᱱᱟᱜ ᱠᱚᱣᱟ, 1.5 ᱠᱩᱭᱱᱴᱟᱞ, 2 ᱠᱩᱭᱱᱴᱟᱞ ᱞᱟᱹᱴᱩ ᱞᱟᱹᱴᱩ, ᱮᱠᱫᱚᱢ ᱮᱠ ᱥᱮ ᱮᱠ ᱦᱟᱹᱠᱩ ᱢᱮᱱᱟᱜ ᱠᱚᱣᱟ ᱱᱚᱰᱮ᱾ ᱟᱨ ᱢᱟᱸᱜᱟᱲ ᱦᱚᱸ ᱯᱟᱸᱪ ᱪᱷᱚᱴᱤ ᱱᱚᱰᱮ ᱢᱮᱱᱟᱜ ᱠᱚᱣᱟ, ᱮᱠᱫᱚᱢ ᱞᱟᱹᱴᱩ ᱢᱟᱸᱜᱟᱲ ᱵᱚᱞᱮ ᱦᱮᱱᱟᱜ ᱠᱚᱣᱟ, ᱮᱠᱫᱚᱢ ᱰᱷᱤᱝᱠᱤ ᱠᱷᱚᱱ ᱦᱚᱸ ᱢᱚᱴᱟ ᱢᱚᱴᱟ᱾ ᱟᱫᱚ ᱱᱚᱣᱟ ᱥᱩᱱᱫᱚᱨ ᱰᱮᱢ ᱫᱚ ᱟᱹᱰᱤ ᱯᱚᱨᱭᱚᱴᱚᱠ ᱥᱛᱚᱨ ᱛᱮᱦᱚᱸ ᱠᱚ ᱢᱟᱱᱟᱣ ᱜᱟᱱᱟᱣ ᱮᱫᱟ᱾ ᱟᱨ ᱚᱱᱟ ᱮᱠᱫᱚᱢ ᱰᱮᱢ ᱯᱮᱸᱫᱟ ᱨᱮᱜᱮ ᱱᱚᱣᱟ ᱨᱟᱡᱟ ᱯᱩᱠᱩᱨ ᱟᱹᱛᱩ ᱫᱚ ᱢᱮᱱᱟᱜᱼᱟ᱾ ᱟᱨ ᱱᱚᱰᱮ ᱞᱮ ᱦᱮᱡ ᱟᱠᱟᱱᱟ, ᱱᱚᱜᱼᱚᱭ ᱫᱷᱩᱛᱤ ᱦᱚᱨᱚᱜ ᱵᱟᱸᱫᱮ ᱦᱚᱸᱠᱚ ᱢᱮᱛᱟᱜ ᱜᱮᱭᱟ, ᱚᱠᱟ ᱫᱚ ᱦᱚᱲ ᱛᱮᱫᱚ, ᱚᱠᱚᱭ ᱫᱚᱠᱚ ᱢᱮᱛᱟᱜᱼᱟ ᱦᱚᱨᱚᱜ ᱵᱟᱸᱫᱮ, ᱚᱠᱚᱭ ᱫᱚᱠᱚ ᱢᱮᱛᱟᱜᱼᱟ ᱫᱷᱩᱛᱤ, ᱡᱟᱶᱟᱭ ᱫᱷᱩᱛᱤ᱾ ᱟᱫᱚ ᱱᱚᱣᱟ ᱡᱟᱶᱟᱭ ᱫᱷᱩᱛᱤ ᱥᱚᱢᱟᱨᱳᱦ ᱱᱤᱛᱚᱜ ᱮᱠᱫᱚᱢ ᱪᱟᱞᱟᱜ ᱠᱟᱱᱟ, ᱡᱚᱵᱚᱨᱡᱚᱥᱛ ᱮᱦᱚᱵ ᱠᱟᱫᱟᱞᱮ᱾ ᱟᱫᱚ ᱱᱚᱜᱼᱚ ᱱᱚᱝᱠᱟ ᱧᱮᱞ ᱦᱚᱪᱚᱭᱮᱫ ᱯᱮ, ᱮᱠᱫᱚᱢ ᱪᱟᱞᱟᱜ ᱠᱟᱱᱟ ᱥᱮᱨᱮᱧ ᱦᱚᱸ ᱱᱚᱜᱼᱚ ᱱᱚᱝᱠᱟ᱾ ᱟᱨ ᱱᱚᱛᱮ ᱞᱤᱧ ᱪᱟᱞᱟᱜᱼᱟ᱾ ᱚᱠᱚᱭᱴᱟᱜ ᱪᱟᱞᱟᱜ ᱠᱟᱱᱟ? ᱱᱩᱭ ᱫᱚ ᱢᱟᱱᱩ ᱠᱤᱥᱠᱩ, ᱢᱟᱢᱚ ᱛᱮᱫ ᱠᱟᱱᱟᱭ ᱠᱷᱟᱥ᱾ ᱱᱤᱛᱚᱜ ᱱᱩᱭ ᱫᱷᱩᱛᱤ ᱫᱩᱲᱩᱵ ᱠᱟᱫᱮ, ᱫᱷᱩᱛᱤ ᱞᱟᱹᱜᱤᱫ ᱮ᱾ ᱵᱮᱵᱚᱥᱛᱷᱟᱢ ᱞᱟᱜᱟᱣ ᱥᱮ ᱪᱮᱫ ᱛᱷᱚᱲᱟ ᱜᱟᱱ? ᱧᱮᱞ ᱫᱟᱲᱮᱭᱟᱭ ᱠᱟᱱᱟ ᱯᱮ ᱟᱯᱮ ᱡᱚᱛᱚ ᱦᱚᱲ᱾ ᱟᱫᱚ ᱚᱠᱟᱨᱮᱢ ᱧᱟᱢᱟ? ᱪᱮᱫ? ᱵᱟᱢ ᱠᱷᱩᱞᱟᱹᱣ ᱮᱫᱟ? ᱠᱷᱩᱞᱟᱹᱣ ᱠᱤᱫᱟᱹᱧ᱾ ᱟᱫᱚ ᱚᱱᱠᱟ ᱢᱟᱢᱚ ᱛᱮ ᱠᱟᱱᱟ, ᱱᱚᱜᱼᱚᱭ ᱫᱷᱩᱛᱤ ᱤᱫᱤᱭᱟ ᱱᱤᱛᱚᱜ ᱫᱚ ᱡᱟᱶᱟᱭ᱾ ᱧᱮᱞᱮ ᱯᱮ᱾ ᱚᱱᱮ ᱧᱮᱞᱮ ᱯᱮ ᱵᱚᱞᱮ ᱚᱠᱟ ᱞᱮᱠᱟᱭ ᱫᱷᱩᱛᱤᱭᱟ, ᱞᱟᱫᱮᱭᱟᱭ ᱥᱮ ᱫᱷᱩᱛᱤᱭᱟᱭ᱾ ᱧᱮᱞ ᱫᱟᱲᱮᱭᱟᱭ ᱠᱟᱱᱟ ᱯᱮ ᱢᱟᱢᱚ ᱛᱮ ᱚᱠᱟ ᱞᱮᱠᱟᱭ ᱫᱷᱩᱛᱤ ᱤᱫᱤᱭᱟ᱾ ᱧᱮᱞᱮ ᱯᱮ ᱚᱠᱟ ᱞᱮᱠᱟᱭ ᱰᱮᱸᱜᱟ ᱤᱫᱤᱭᱟ ᱵᱚᱞᱮ᱾ ᱟᱯᱮ ᱥᱯᱮᱥᱟᱞ ᱧᱮᱞᱮ ᱯᱮ, ᱱᱤᱛᱚᱜ ᱫᱚ ᱱᱚᱜᱼᱚᱭ ᱫᱷᱩᱛᱤ ᱤᱫᱤᱭᱟ ᱱᱟᱦᱟᱜ᱾ ᱨᱚᱲ ᱢᱮᱭᱟ᱾ ᱦᱮᱸ, ᱨᱚᱲ ᱠᱤᱫᱟᱹᱧ᱾ ᱟᱫᱚ ᱨᱚᱲ ᱨᱮᱜᱮ ᱛᱟᱦᱮᱱ ᱢᱮ᱾ ᱱᱚᱜᱼᱚᱭ ᱫᱷᱩᱛᱤ ᱤᱫᱤᱭᱟ, ᱧᱮᱞ ᱯᱮ᱾ ᱚᱠᱟ ᱞᱮᱠᱟ ᱧᱮᱞᱮ ᱯᱮ, ᱫᱷᱩᱛᱤ ᱤᱫᱤᱭᱟ᱾ ᱚᱠᱟ ᱞᱮᱠᱟ ᱚᱛᱟ ᱯᱮᱭᱟ ᱛᱟᱭᱚᱢ ᱥᱮ ᱚᱱᱟ ᱠᱚ ᱧᱮᱞ ᱫᱟᱲᱮᱭᱟᱭ ᱠᱟᱱᱟ ᱯᱮ, ᱰᱟᱸᱰᱟᱭ ᱨᱚᱲᱮ ᱠᱟᱱᱟ, ᱚᱠᱟ ᱞᱮᱠᱟ ᱫᱷᱩᱛᱤ ᱤᱫᱤᱭᱟ, ᱚᱠᱟ ᱞᱮᱠᱟᱭ ᱚᱨ ᱛᱟᱵ ᱛᱟᱭᱟ᱾ ᱪᱩᱰᱨᱤ ᱟᱹᱜᱩᱭᱮᱫᱟ, ᱟᱫᱚ ᱵᱟᱝ ᱪᱟᱞᱟᱜᱼᱟ᱾ ᱵᱟ, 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 ᱤᱧ ᱥᱮᱫ ᱫᱚ ᱟᱞᱚᱢ ᱦᱤᱡᱩᱜᱼᱟ᱾ ᱵᱟ, ᱦᱩᱭᱩᱜᱼᱟ ᱥᱮ, ᱟᱞᱚᱢ ᱢᱚᱛᱮᱭᱟ ᱢᱮ᱾ ᱵᱚᱛᱚᱨ ᱨᱮ ᱫᱩᱞ ᱢᱮ᱾ ᱱᱚᱰᱮ ᱦᱮᱞᱢᱮᱴ ᱠᱚᱨᱮ ᱟᱞᱚᱢ ᱤᱨᱤᱭᱟ, ᱟᱢ ᱵᱚᱦᱚᱜ ᱵᱩᱥᱩᱵ ᱫᱚ ᱟᱞᱚᱢ ᱤᱨᱤ ᱪᱟᱥᱟᱭᱟ᱾ ᱴᱚᱯ ᱴᱚᱯ ᱡᱚᱨᱚᱜ ᱠᱟᱱᱟ, ᱵᱷᱩᱜᱟᱹᱜ ᱜᱮᱭᱟ, ᱵᱷᱩᱜᱟᱹᱜ ᱨᱮ ᱮᱥᱮᱫ᱾ ᱟᱨᱮ ᱥᱩᱵᱟᱹ ᱫᱚ ᱟᱞᱚᱢ ᱤᱨᱤᱭᱟ, ᱵᱟ᱾ ᱵᱟᱭ ᱤᱨᱤᱭᱟ᱾ ᱫᱩᱫᱩ ᱵᱟᱲᱟᱭ ᱢᱮ ᱥᱮ ᱵᱟᱝ, ᱧᱩ ᱦᱚᱲ ᱞᱮᱠᱟ ᱞᱩᱠᱩᱨ ᱛᱩᱠᱩᱨ ᱠᱚ ᱫᱩᱞᱮᱭᱟ᱾ ᱟᱹᱰᱤ ᱛᱤ ᱛᱟᱥᱟ ᱠᱟᱛᱮ ᱟᱹᱰᱤ ᱟᱹᱜᱤ᱾ ᱟᱫᱚ ᱚᱱᱟ ᱜᱮᱧ ᱢᱮᱱᱮᱫ ᱠᱟᱱ ᱛᱟᱦᱮᱸ, ᱚᱠᱟ ᱯᱮ ᱧᱩᱭ ᱠᱷᱟᱡ ᱧᱩᱭ ᱯᱮ᱾ ᱱᱚᱜᱼᱚ ᱱᱚᱣᱟ ᱨᱮᱜᱮ ᱫᱩᱞ᱾ ᱦᱮᱸ, ᱦᱮᱸ᱾ ᱦᱚᱲ ᱦᱚᱲ ᱪᱤᱠᱟᱹ ᱫᱟ, ᱩᱱᱤ ᱛᱤ ᱦᱚᱸ ᱚᱱᱠᱟ ᱠᱟᱱ ᱛᱟᱭᱟ᱾ ᱪᱮᱫ ᱚᱱᱠᱟ ᱠᱟᱱᱟ? ᱟᱡ ᱯᱷᱩᱲᱩᱜ ᱪᱚ ᱚᱱᱠᱟᱜ ᱠᱟᱱᱟ, ᱯᱷᱩᱲᱩᱜ᱾ ᱮ ᱥᱳᱱᱟᱨᱟᱢ, ᱢᱤᱫ ᱜᱷᱟᱹᱲᱤᱡ, ᱢᱤᱫ ᱜᱷᱟᱹᱲᱤᱡ᱾ ᱴᱷᱤᱠ ᱜᱮᱭᱟ ᱛᱚ᱾ ᱦᱮᱸ, ᱱᱚᱛᱮ ᱧᱮᱞ ᱠᱤᱱ ᱢᱮ, ᱱᱩᱠᱤᱱ ᱫᱷᱩᱛᱤ ᱠᱟᱛᱮ ᱠᱤᱱ ᱢᱚᱠᱚᱧ ᱱᱟᱠᱤᱱ, ᱱᱚᱛᱮ ᱫᱚ ᱠᱩᱨᱥᱤ ᱨᱮ ᱫᱩᱲᱩᱵ ᱠᱟᱱᱟᱭ᱾ ᱧᱮᱞᱮ ᱯᱮ ᱱᱤᱛᱚᱜ ᱪᱮᱫ ᱞᱮᱠᱟ ᱠᱤᱱ ᱵᱮᱣᱦᱟᱨ ᱡᱚᱝᱚᱜᱼᱟ, ᱚᱱᱟ ᱧᱮᱞ ᱠᱤᱱ ᱯᱮ᱾ ᱥᱟᱵ ᱢᱮ, ᱥᱟᱵ ᱢᱮ, ᱥᱟᱵ ᱢᱮ᱾ ᱱᱤᱛᱚᱜ ᱧᱮᱞᱮ ᱯᱮ ᱦᱟᱸᱜ ᱚᱠᱟ ᱞᱮᱠᱟ ᱯᱮᱲᱟ ᱵᱮᱣᱦᱟᱨ ᱫᱚ ᱟᱵᱚᱣᱟᱜ ᱥᱟᱱᱛᱟᱲ ᱟᱹᱨᱤᱪᱟᱹᱞᱤ ᱨᱮᱭᱟᱜ ᱵᱮᱣᱦᱟᱨ ᱪᱮᱫ ᱞᱮᱠᱟ ᱢᱮᱱᱟᱜᱼᱟ, ᱤᱱᱠᱟ ᱜᱮ ᱦᱟᱸᱜ ᱵᱮᱣᱦᱟᱨᱮᱭᱟᱭ ᱵᱚᱞᱮ᱾ ᱱᱚᱜᱼᱚᱭ ᱱᱟᱦᱟᱜ ᱦᱤᱡᱩᱜ ᱠᱟᱱᱟ ᱠᱚ ᱩᱱᱠᱩ, ᱦᱮᱡ ᱮᱱᱟ ᱠᱚ᱾ ᱱᱤᱛᱚᱜ ᱫᱚ ᱧᱮᱞ ᱠᱤᱱ ᱯᱮ ᱚᱠᱟ ᱞᱮᱠᱟ ᱵᱮᱣᱦᱟᱨᱮ ᱠᱟᱱᱟᱭ᱾ ᱱᱤᱛᱚᱜ ᱧᱮᱞ ᱠᱤᱱ ᱢᱮ, ᱚᱱᱮ ᱢᱚᱛᱞᱚᱵ ᱟᱵᱚ ᱥᱟᱱᱛᱟᱲ ᱨᱤᱛᱤ ᱨᱮᱣᱟᱡᱽ ᱨᱮᱭᱟᱜ ᱚᱱᱟ ᱴᱩᱠᱩᱡ ᱦᱟᱺᱰᱤ ᱛᱟᱹᱲᱤ ᱠᱚ ᱪᱮᱫ ᱠᱚ ᱪᱚ ᱠᱚ ᱮᱢᱚᱜ ᱜᱮᱭᱟ ᱠᱚ, ᱚᱱᱟ ᱮᱢᱟ ᱫᱮᱭᱟ᱾ ᱱᱤᱛᱚᱜ ᱫᱚ ᱰᱚᱵᱚᱜ ᱡᱚᱦᱟᱨ ᱡᱚᱝ ᱠᱟᱱᱟ ᱠᱤᱱ᱾ ᱱᱤᱛᱚᱜ ᱫᱚ ᱟᱨᱦᱚᱸ ᱱᱚᱜᱼᱚᱭ ᱦᱟᱸᱜ ᱱᱤᱛᱚᱜ ᱫᱚ ᱦᱤᱡᱩᱜ ᱞᱟᱹᱜᱤᱫ ᱵᱚᱞᱮ ᱚᱱᱮ ᱵᱟᱹᱴᱤ ᱦᱚᱯᱚᱱ ᱥᱟᱵ ᱠᱟᱛᱮ ᱧᱮᱞᱮ ᱠᱟᱱ ᱜᱮᱭᱟ ᱯᱮ᱾ ᱟᱨ ᱱᱚᱜᱼᱚᱭ ᱱᱤᱛᱚᱝ ᱫᱚ ᱚᱠᱚᱭ ᱧᱩᱛᱩᱢ ᱠᱟᱱᱟ? ᱩᱱᱤ ᱧᱩᱛᱩᱢ ᱪᱮᱫ ᱠᱟᱱ ᱛᱟᱭᱟ? ᱯᱟᱨᱚᱢᱮᱱᱟ᱾ ᱪᱮᱫ ᱧᱩᱛᱩᱢ ᱠᱟᱱ ᱛᱟᱭᱟ ᱩᱱᱤᱭᱟᱜ? ᱡᱟᱶᱟᱭᱟᱜ? ᱱᱩᱭᱴᱟᱜ, ᱱᱩᱭᱴᱟᱜ᱾ ᱱᱩᱭᱴᱟᱜ, ᱱᱩᱭᱴᱟᱜ? ᱵᱤᱵᱤᱥᱚᱱ ᱠᱚ ᱢᱮᱛᱟᱭᱟ᱾ ᱵᱤᱵᱤᱥᱚᱱ᱾ ᱚᱸᱰᱮᱱᱤᱡ ᱠᱟᱱ ᱜᱮᱭᱟᱭ᱾ ᱦᱮᱸ? ᱤᱭᱟᱹ ᱨᱮᱱ ᱠᱟᱱᱟᱭ᱾ ᱯᱟᱦᱟᱲᱯᱩᱨ᱾ ᱟᱨ ᱱᱤᱛᱚᱝ ᱫᱚ ᱱᱚᱜᱼᱚᱭ ᱵᱚᱱ ᱧᱮᱞ ᱮᱫᱟ ᱵᱤᱵᱷᱤᱥᱚᱱᱮ ᱫᱷᱩᱛᱤ ᱫᱮᱭᱟ, ᱯᱟᱦᱟᱲᱯᱩᱨ ᱥᱮᱫ ᱠᱷᱚᱡ ᱜᱮ ᱡᱟᱶᱟᱭ ᱫᱷᱩᱛᱤ ᱯᱮᱲᱟ ᱠᱟᱱ ᱜᱮᱭᱟᱭ ᱱᱚᱜᱼᱚᱭ᱾ ᱟᱫᱚ ᱚᱱᱟ ᱫᱷᱩᱛᱤ ᱯᱨᱳᱜᱨᱟᱢ ᱟᱹᱰᱤ ᱥᱟᱱᱫᱟᱨ ᱪᱟᱞᱟᱜ ᱠᱟᱱᱟ᱾ ᱱᱚᱣᱟ ᱨᱟᱡᱟ ᱯᱩᱠᱩᱨ ᱨᱮ᱾ ᱟᱨ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱥᱟᱱᱛᱟᱞ ᱥᱚᱢᱟᱡᱽ ᱥᱮ ᱦᱚᱲ ᱥᱚᱢᱟᱡᱽ ᱨᱮᱭᱟᱜ ᱱᱚᱣᱟ ᱫᱚ ᱫᱷᱩᱛᱤ ᱨᱮᱭᱟᱜ ᱢᱤᱫᱴᱮᱱ ᱟᱹᱰᱤ ᱵᱟᱯᱞᱟ ᱨᱮᱭᱟᱜ ᱵᱚᱞᱮ ᱟᱹᱰᱤ ᱞᱟᱹᱴᱩ ᱟᱝᱜᱽ ᱠᱚ ᱢᱮᱛᱟᱣᱟᱜ ᱠᱟᱱᱟ᱾ ᱚᱱᱟ ᱫᱚ ᱫᱷᱩᱛᱤ, ᱚᱠᱟ ᱫᱚ ᱡᱟᱶᱟᱭ ᱫᱷᱩᱛᱤ ᱠᱚ ᱢᱮᱛᱟᱜ ᱠᱟᱱ᱾ ᱥᱮᱫᱟᱭ ᱚᱠᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱷᱚᱡ ᱛᱤᱨᱮ ᱥᱤᱨᱡᱟᱹᱣ ᱦᱩᱭ ᱟᱠᱟᱱ, ᱩᱱ ᱠᱷᱚᱡ ᱵᱟᱯᱞᱟ ᱵᱤᱦᱟᱹ ᱨᱮᱭᱟᱜ ᱚᱠᱟ ᱫᱚ ᱯᱨᱟᱣᱫᱷᱟᱱ ᱢᱮᱱᱟᱜ, ᱩᱱ ᱠᱷᱚᱡ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱸ ᱥᱟᱛ ᱠᱚᱲᱟ ᱥᱟᱛ ᱠᱩᱲᱤ ᱠᱚ ᱛᱟᱦᱮᱸ ᱠᱟᱱᱟ, ᱩᱱᱠᱤᱱ ᱠᱚ ᱵᱟᱯᱞᱟ ᱞᱮᱱᱟ ᱠᱚ, ᱵᱟᱯᱞᱟ ᱞᱮᱫ ᱠᱚᱣᱟ ᱠᱚ᱾ ᱩᱱ ᱠᱷᱚᱡ ᱜᱮ ᱱᱤᱭᱚᱢ ᱫᱷᱚᱨᱚᱢ ᱵᱟᱱᱟᱣ ᱦᱮᱡ ᱠᱟᱱᱟ, ᱱᱤᱛ ᱦᱚᱸ ᱵᱟᱱᱟᱜ ᱠᱟᱱ ᱜᱮᱭᱟ, ᱪᱟᱞᱟᱜ ᱠᱟᱱᱟ᱾ ᱟᱫᱚ ᱩᱱ ᱡᱚᱠᱷᱮᱡᱟᱜ ᱱᱤᱭᱚᱢ ᱜᱮ ᱥᱮᱫᱟᱭ ᱦᱟᱲᱟᱢ ᱯᱩᱨᱠᱷᱟᱹᱣᱟᱜ ᱱᱮᱛᱟᱨ ᱟᱵᱚ ᱦᱚᱲ ᱦᱚᱯᱚᱱ ᱨᱮ ᱦᱮᱡ ᱪᱟᱞᱟᱜ ᱠᱟᱱᱟ᱾ ᱟᱫᱚ ᱱᱚᱣᱟ ᱫᱚ ᱵᱟᱯᱞᱟ ᱨᱮᱭᱟᱜ ᱢᱤᱫᱴᱮᱱ ᱫᱚᱥᱟᱨ ᱵᱷᱟᱜᱽ ᱠᱟᱱᱟ, ᱚᱠᱟ ᱫᱚ ᱡᱟᱶᱟᱭ ᱫᱷᱩᱛᱤ ᱠᱚ ᱢᱮᱛᱟᱜ ᱠᱟᱱ᱾ ᱟᱨ ᱱᱚᱣᱟ ᱡᱟᱶᱟᱭ ᱫᱷᱩᱛᱤ ᱨᱮᱫᱚ ᱩᱱᱤ ᱵᱟᱹᱦᱩ ᱠᱩᱲᱤ ᱥᱮᱫ ᱨᱮᱱ, ᱭᱟᱱᱤ ᱠᱩᱲᱤ ᱥᱮᱫ ᱨᱮᱱ ᱛᱤᱱᱟᱹᱜ ᱯᱮᱲᱟ ᱦᱮᱱᱟᱜ ᱠᱚᱣᱟ, ᱯᱮᱲᱟ ᱯᱨᱚᱵᱷᱩ ᱟᱨ ᱟᱹᱛᱩ ᱜᱟᱶᱛᱟ ᱨᱮᱱ ᱦᱚᱲ ᱠᱚ ᱦᱤᱡᱩᱜ ᱠᱟᱱᱟ᱾ ᱟᱨ ᱦᱮᱡ ᱠᱟᱛᱮ ᱩᱱᱠᱩ ᱡᱟᱶᱟᱭ ᱠᱚ, ᱡᱟᱶᱟᱭ ᱦᱚᱨᱚᱜ ᱦᱚᱸᱠᱚ ᱢᱮᱛᱟᱜ ᱜᱮᱭᱟ, ᱡᱟᱶᱟᱭ ᱫᱷᱩᱛᱤ ᱠᱚ ᱢᱮᱛᱟᱜᱼᱟ᱾ ᱟᱫᱚ ᱱᱚᱜᱼᱚ ᱱᱚᱝᱠᱟ ᱡᱟᱶᱟᱭ ᱫᱷᱩᱛᱤ ᱱᱤᱛᱚᱝ ᱪᱟᱞᱟᱜ ᱠᱟᱱᱟ, ᱥᱮ ᱡᱟᱶᱟᱭ ᱰᱮᱸᱜᱟ ᱦᱚᱸᱠᱚ ᱢᱮᱛᱟᱜ ᱜᱮᱭᱟ ᱱᱚᱣᱟ ᱫᱚ᱾ ᱟᱹᱰᱤ ᱰᱷᱮᱨ ᱦᱚᱲ ᱞᱮ ᱡᱟᱨᱣᱟ ᱠᱟᱱᱟ᱾ ᱩᱱᱤ ᱫᱚ ᱟᱥᱚᱞ ᱜᱤᱨᱟᱹᱛ᱾ ᱱᱚᱛᱮ ᱠᱚᱭᱚᱜ ᱢᱮ ᱦᱳ᱾ ᱦᱮᱸ, ᱱᱚᱛᱮ ᱠᱚᱭᱚᱜ ᱢᱮ, ᱱᱚᱛᱮ ᱠᱚᱭᱚᱜ ᱢᱮ᱾ ᱱᱩᱭ ᱥᱮᱫ ᱠᱚᱭᱚᱜ ᱢᱮ᱾ ᱱᱩᱭ ᱵᱚᱱ ᱧᱮᱞᱮ ᱠᱟᱱ, ᱱᱩᱭ ᱫᱚ ᱟᱥᱚᱞ ᱜᱤᱨᱟᱹᱛ ᱠᱟᱱᱟᱭ, ᱪᱚᱨᱚᱱ ᱦᱮᱢᱵᱨᱚᱢ ᱧᱩᱛᱩᱢᱟᱱ ᱦᱚᱲ ᱠᱟᱱᱟᱭ᱾ ᱟᱨ ᱱᱩᱭ ᱫᱚ ᱛᱮᱧᱟᱝ ᱠᱟᱱ ᱛᱤᱧᱟᱹ ᱤᱧ ᱨᱮᱱ ᱫᱚ ᱱᱩᱭ᱾ ᱟᱫᱚ ᱱᱩᱭ ᱨᱮᱱ ᱫᱚᱥᱟᱨᱤᱡ ᱠᱩᱲᱤ ᱜᱤᱫᱽᱨᱟᱹ ᱱᱚᱰᱮ ᱨᱟᱡᱟ ᱯᱩᱠᱩᱨ ᱟᱹᱜᱩ ᱠᱟᱫᱮᱭᱟ ᱠᱚ᱾ ᱟᱫᱚ ᱱᱚᱜᱼᱚᱭ ᱱᱤᱛᱚᱝ ᱱᱩᱭ ᱦᱚᱸ ᱱᱟᱦᱟᱜ ᱫᱷᱩᱛᱤᱭᱟ, ᱟᱫᱚ ᱱᱩᱭ ᱫᱚ ᱢᱩᱞ ᱜᱤᱨᱟᱹᱛ ᱠᱟᱱ ᱛᱮ ᱱᱩᱭ ᱫᱚ ᱛᱟᱭᱱᱚᱢ ᱛᱮ᱾ ᱦᱟᱹᱱᱤᱴᱟᱜ ᱫᱚ ᱢᱟᱢᱚ ᱛᱮᱫ ᱠᱟᱱᱟᱭ, ᱤᱧ ᱫᱟᱫᱟ ᱜᱮ ᱦᱩᱭᱩᱜᱼᱟ, ᱱᱩᱭ ᱫᱚ ᱵᱚᱰᱜᱟᱢᱟ ᱨᱮᱱ ᱠᱟᱱᱟᱭ᱾ ᱟᱨ ᱱᱚᱜᱼᱚᱭ ᱵᱚᱰᱜᱟᱢᱟ ᱠᱷᱚᱡ ᱦᱮᱡ ᱠᱟᱱᱟ, ᱫᱟᱫᱟ ᱠᱟᱱ ᱛᱤᱧᱟᱹ ᱤᱧ ᱨᱮᱱ ᱫᱚ᱾ ᱟᱨ ᱟᱹᱞᱤᱧ ᱫᱚ ᱢᱟᱢᱚ ᱦᱟᱛᱚᱢ ᱵᱚᱭᱦᱟ ᱠᱟᱱᱟᱞᱤᱧ᱾ ᱟᱫᱚ ᱦᱮᱡ ᱠᱟᱱᱟᱞᱤᱧ ᱱᱚᱜᱼᱚᱭ ᱵᱚᱞᱮ ᱵᱚᱭᱦᱟ ᱜᱤᱫᱽᱨᱟᱹ ᱜᱮ ᱦᱩᱭᱩᱜᱼᱟ, ᱱᱩᱭ ᱨᱮᱱ ᱫᱚ, ᱤᱧ ᱨᱮᱱ ᱫᱚ ᱫᱤᱫᱤ ᱟᱨ ᱩᱱᱤ ᱨᱮᱱ ᱫᱚ ᱵᱚᱠᱚᱛ ᱦᱩᱭᱩᱜᱼᱟ᱾ ᱟᱫᱚ ᱫᱤᱫᱤ ᱨᱮᱱ, ᱤᱧ ᱫᱤᱫᱤ ᱨᱮᱱ ᱜᱤᱫᱽᱨᱟᱹᱣᱟᱜ ᱛᱮᱦᱮᱧ ᱫᱚ ᱱᱚᱜᱼᱚᱭ ᱞᱮ ᱯᱩᱨᱩᱪᱷᱩᱱ ᱞᱮ ᱢᱮᱴᱟᱣ ᱫᱟ, ᱵᱚᱞᱮ ᱵᱩᱡᱷᱟᱹᱣ ᱠᱟᱢ, ᱵᱟᱯᱞᱟ ᱯᱩᱨᱩᱪᱷᱩᱱ᱾ ᱵᱟᱯᱞᱟ ᱦᱚᱸ ᱟᱹᱰᱤ ᱢᱟᱨᱟᱝ ᱯᱩᱨᱩᱪᱷᱩᱱ ᱠᱟᱱᱟ᱾ ᱜᱚᱜᱚ ᱵᱟᱵᱟ ᱚᱠᱟ ᱫᱚ ᱜᱤᱫᱽᱨᱟᱹ ᱵᱚᱱ ᱡᱚᱱᱚᱢᱮᱫ ᱠᱚᱣᱟ, ᱡᱚᱵ ᱛᱚᱠ ᱵᱟᱭ ᱵᱟᱯᱞᱟᱭ ᱠᱷᱟᱡ ᱩᱱᱤᱭᱟᱜ ᱵᱚᱞᱮ ᱢᱤᱫᱴᱮᱱ ᱤᱭᱟᱹ ᱵᱟᱝ, ᱯᱟᱯ ᱵᱟᱝ ᱠᱟᱴᱟᱜ ᱠᱟᱱᱟ᱾ ᱟᱫᱚ ᱵᱟᱯᱞᱟ ᱞᱮᱠᱷᱟᱡ ᱚᱱᱟ ᱦᱚᱸ ᱢᱤᱫᱴᱮᱱ ᱟᱵᱚ ᱦᱚᱲᱢᱚ ᱥᱚᱢᱟᱡᱽ ᱨᱮ ᱵᱚᱞᱮ ᱟᱹᱰᱤ ᱞᱟᱹᱴᱩ ᱪᱤᱡᱽ ᱠᱟᱱᱟ ᱵᱟᱯᱞᱟ ᱫᱚ᱾ ᱟᱨ ᱵᱟᱯᱞᱟ ᱨᱮᱫᱚ ᱵᱟᱨ ᱴᱷᱮᱡ ᱨᱮᱱ ᱦᱚᱲ, ᱡᱟᱶᱟᱭ ᱚᱠᱟ ᱨᱮᱱ ᱠᱟᱱ ᱪᱚᱭ, ᱠᱩᱲᱤ ᱜᱤᱫᱽᱨᱟᱹ ᱚᱠᱟ ᱨᱮᱱ ᱠᱟᱱ ᱪᱚ, ᱵᱟᱱᱟᱨ ᱵᱚᱱ ᱢᱤᱫᱴᱷᱮᱡ ᱮᱫ ᱠᱤᱱᱟ, ᱵᱟᱱᱟᱨ ᱵᱚᱱ ᱢᱤᱫᱴᱷᱮᱡ ᱮᱫ ᱠᱤᱱᱟ᱾ ᱟᱨ ᱢᱤᱫ ᱥᱩᱛᱟᱹᱢ ᱛᱮᱵᱚᱱ ᱛᱚᱞᱮᱫ ᱠᱤᱱᱟ᱾ ᱩᱱᱠᱤᱱ ᱫᱚ ᱛᱟᱭᱱᱚᱢ ᱛᱮᱫᱚ ᱮᱠᱫᱚᱢ ᱢᱤᱫ ᱢᱟᱹᱪᱤ, ᱢᱤᱫ ᱜᱟᱸᱰᱳ, ᱮᱠᱫᱚᱢ ᱢᱤᱫ ᱟᱝ ᱨᱮᱱ ᱦᱚᱲ ᱠᱤᱱ ᱦᱩᱭᱩᱜ ᱠᱟᱱᱟ᱾ ᱟᱨ ᱱᱤᱛᱚᱝ ᱫᱚ ᱚᱠᱟ ᱫᱚᱭ ᱫᱷᱩᱛᱤ ᱤᱫᱤ, ᱱᱩᱭ ᱫᱚ ᱠᱟᱱᱟᱭ ᱯᱤᱞᱜᱟᱹᱰᱷᱤ ᱨᱮᱱ ᱦᱚᱲ, ᱟᱨ ᱱᱩᱭ ᱫᱚ ᱱᱩᱱᱩᱣᱟ ᱧᱩᱛᱩᱢᱟᱱ ᱦᱚᱲ ᱠᱟᱱᱟᱭ ᱯᱤᱞᱜᱟᱹᱰᱷᱤ ᱨᱮᱱ, ᱟᱨ ᱱᱩᱭ ᱫᱚ ᱱᱤᱛᱚᱝ ᱫᱷᱩᱛᱤ ᱥᱚᱢᱯᱚᱱᱱᱚ ᱱᱩᱭᱟᱜ ᱱᱚᱜᱼᱚ ᱱᱚᱝᱠᱟ᱾ ᱟᱨ ᱱᱤᱛᱚᱜ ᱱᱚᱜᱼᱚᱭ ᱫᱷᱩᱛᱤ ᱪᱟᱞᱟᱜ ᱠᱟᱱᱟ᱾ ᱟᱨ ᱱᱚᱛᱮ ᱫᱚ ᱱᱚᱝᱠᱟ ᱯᱟᱦᱟᱲᱯᱩᱨ ᱨᱮᱱ ᱯᱮᱲᱟ ᱠᱟᱱᱟᱞᱮ ᱟᱞᱮ, ᱡᱚᱛᱚ ᱯᱟᱦᱟᱲᱯᱩᱨ ᱨᱮᱱ ᱫᱷᱩᱛᱤ ᱯᱮᱲᱟ ᱜᱮ᱾ ᱦᱮᱸ? ᱦᱮᱸ, ᱪᱟᱞᱟᱜ ᱢᱮ᱾ ᱟᱢ ᱪᱟᱞᱟᱣ ᱞᱟᱦᱟᱜ ᱢᱮ, ᱢᱟᱢᱟ ᱛᱮ, ᱤᱥᱠᱮ ᱵᱟᱫ ᱦᱟᱸᱜ ᱞᱟᱥᱴ ᱨᱮᱱ ᱜᱮ ᱪᱟᱞᱟᱜᱼᱟ᱾ ᱟᱨ ᱱᱤᱛᱚᱝ ᱫᱚ, ᱱᱤᱛᱚᱝ ᱫᱚ ᱚᱠᱚᱭ ᱫᱚ ᱫᱷᱩᱛᱤ ᱵᱚᱱ ᱧᱮᱞᱮ ᱠᱟᱱ, ᱱᱩᱭ ᱫᱚ ᱠᱟᱱᱟᱭ ᱵᱚᱰᱜᱟᱸᱣᱟ ᱨᱮᱱ᱾ ᱟᱨ ᱢᱟᱢᱚ ᱛᱮᱫ ᱠᱟᱱᱟᱭ, ᱱᱩᱭ ᱫᱚ ᱢᱤᱥᱛᱨᱤ ᱢᱩᱨᱢᱩ ᱧᱩᱛᱩᱢᱟᱱ ᱦᱚᱲ ᱠᱟᱱᱟᱭ, ᱤᱧ ᱫᱟᱫᱟ ᱠᱟᱱᱟᱭ᱾ ᱟᱫᱚ ᱱᱚᱜᱼᱚᱭ ᱢᱟᱢᱚ ᱟᱥᱚᱞ, ᱮᱱᱛᱮᱫ ᱢᱟᱢᱚ ᱛᱮᱫ, ᱟᱥᱚᱞ ᱢᱟᱢᱚ ᱛᱮᱫ ᱠᱟᱱᱟᱭ ᱱᱩᱭ ᱫᱚ, ᱢᱩᱞ ᱢᱟᱢᱚ ᱛᱮᱫ᱾ ᱟᱨ ᱢᱩᱞ ᱢᱟᱢᱚ ᱛᱮᱫ ᱱᱚᱜᱼᱚᱭ ᱱᱤᱛᱮ ᱫᱷᱩᱛᱤ ᱫᱮᱭᱟᱭ ᱱᱟᱦᱟᱜ ᱵᱚᱞᱮ᱾ ᱟᱨ ᱤᱧ ᱫᱚ ᱵᱚᱰᱜᱟᱸᱣᱟ ᱨᱮᱱ ᱠᱟᱱᱟᱭ᱾ ᱟᱫᱚ ᱱᱚᱜᱼᱚᱭ ᱫᱷᱩᱛᱤ ᱧᱮᱞ ᱛᱟᱵᱚᱱ ᱯᱮ, ᱦᱚᱲ ᱦᱚᱯᱚᱱ ᱨᱮ ᱫᱷᱩᱛᱤ ᱨᱮᱭᱟᱜ ᱯᱨᱚᱠᱨᱤᱭᱟ, ᱫᱷᱩᱛᱤ ᱨᱮᱭᱟᱜ ᱱᱤᱭᱚᱢ ᱫᱷᱚᱨᱚᱢ ᱫᱚ ᱱᱚᱜᱼᱚ ᱱᱚᱝᱠᱟ ᱪᱟᱞᱟᱜ ᱠᱟᱱᱟ, ᱱᱚᱜᱼᱚᱭ ᱮᱠᱫᱚᱢ᱾ ᱟᱨ ᱱᱩᱭ ᱫᱚ ᱤᱧ ᱫᱟᱫᱟ ᱜᱮ ᱦᱩᱭᱩᱜ ᱠᱟᱱᱟ, ᱭᱟᱱᱤ ᱩᱱᱤ ᱡᱟᱶᱟᱭ ᱮᱱᱛᱮ ᱟᱹᱞᱤᱧ ᱫᱚ ᱢᱟᱢᱚ ᱦᱟᱛᱚᱢ ᱵᱚᱭᱦᱟ ᱠᱟᱱᱟᱞᱤᱧ, ᱵᱚᱭᱦᱟ ᱠᱟᱱᱟᱭ ᱱᱩᱭ᱾ ᱟᱨ ᱢᱟᱢᱚ ᱛᱮᱫ ᱦᱩᱭᱩᱜᱼᱟ ᱩᱱᱤ ᱨᱮᱱ ᱫᱚ, ᱠᱩᱲᱤ ᱚᱠᱟ ᱫᱚ ᱫᱷᱩᱛᱤ ᱞᱮ ᱦᱮᱡ ᱠᱟᱱ, ᱚᱠᱚᱭ ᱜᱤᱫᱽᱨᱟᱹ ᱨᱮᱱ, ᱩᱱᱤ ᱨᱮᱱ ᱫᱚ ᱢᱟᱢᱚ ᱛᱮᱫ ᱠᱟᱱᱟᱭ᱾ ᱢᱩᱞ ᱢᱟᱢᱚ ᱛᱮᱫ ᱫᱚ ᱱᱩᱭ ᱜᱮ ᱥᱟᱨᱮᱡ ᱠᱟᱱᱟ, ᱟᱨ ᱢᱤᱫᱴᱮᱡ ᱤᱧ ᱜᱤᱧ ᱥᱟᱨᱮᱡ ᱠᱟᱱᱟ, ᱵᱟᱨᱭᱟ ᱢᱮᱱᱟᱜ ᱞᱤᱧᱟᱹ᱾ ᱟᱨ ᱵᱟᱫ ᱵᱟᱹᱠᱤ ᱢᱟᱢᱚ ᱛᱮᱫ ᱫᱚᱠᱚ ᱫᱷᱩᱲᱤ ᱫᱷᱟᱹᱨᱛᱤᱭᱮᱱᱟ ᱟᱫᱷᱟ ᱫᱚ, ᱟᱫᱷᱟ ᱫᱚ ᱜᱩᱛᱤᱭᱮᱱᱟ ᱨᱮᱱ ᱫᱚ, ᱚᱠᱚᱭ ᱫᱚ ᱱᱩᱭ ᱫᱚ ᱢᱟᱢᱚ ᱛᱮᱫ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱢᱟᱢᱚ ᱛᱮᱫ ᱫᱚ ᱮᱭᱥᱮ ᱫᱚ ᱢᱤᱥᱛᱨᱤ ᱧᱩᱛᱩᱢ ᱠᱟᱱ ᱛᱟᱭᱟ᱾ ᱟᱨ ᱱᱩᱭ ᱫᱚ ᱵᱟᱱᱟᱨ ᱠᱚᱲᱟ, ᱵᱟᱨᱭᱟ ᱠᱚᱲᱟ ᱦᱮᱱᱟᱜ ᱠᱤᱱ ᱛᱟᱭᱟ, ᱥᱟᱢᱤᱭᱮᱞ ᱟᱨ ᱢᱟᱛᱷᱤᱭᱩᱥ᱾ ᱵᱟᱱᱟᱨ ᱜᱮ ᱥᱚᱨᱠᱟᱨᱤ ᱴᱤᱪᱟᱨ ᱠᱟᱱᱟ ᱠᱤᱱ᱾ ᱥᱟᱢᱤᱭᱮᱞ ᱫᱚ ᱢᱤᱰᱤᱞ ᱥᱠᱩᱞ ᱨᱮᱱ ᱴᱤᱪᱟᱨ ᱠᱟᱱᱟ ᱟᱨ ᱢᱟᱛᱷᱤᱭᱩᱥ ᱫᱚ ᱦᱟᱭ ᱥᱠᱩᱞ ᱨᱮᱱ᱾ ᱟᱫᱚ ᱚᱱᱟᱛᱮ ᱤᱧ ᱫᱟᱫᱟ ᱫᱚ ᱟᱹᱰᱤ ᱢᱩᱥᱠᱤᱞ ᱛᱮ ᱟᱭᱟᱜ ᱡᱤᱵᱚᱱ ᱡᱟᱯᱚᱱ ᱯᱟᱨᱚᱢ ᱠᱟᱱᱟ᱾ ᱟᱨ ᱛᱮᱦᱮᱧ ᱫᱚ ᱱᱚᱜᱼᱚᱭ ᱟᱹᱰᱤ ᱥᱩᱠᱷᱤ ᱥᱚᱢᱯᱚᱱ ᱢᱮᱱᱟᱭᱟ᱾ ᱟᱫᱚ ᱤᱧ ᱫᱟᱫᱟ ᱱᱤᱛᱚᱜ ᱱᱚᱜᱼᱚᱭ ᱫᱷᱩᱛᱤ ᱯᱷᱩᱞ ᱯᱮᱱᱴ ᱮ ᱮᱢᱟᱣᱟᱫᱮᱭᱟ, ᱯᱷᱩᱞ ᱯᱮᱱᱴ ᱥᱟᱨᱴ, ᱫᱷᱩᱛᱤ ᱮᱢᱟᱣᱟᱫᱮᱭᱟ, ᱜᱟᱢᱪᱷᱟᱭ ᱮᱢᱟᱣᱟᱫᱮᱭᱟ᱾ ᱟᱫᱚ ᱟᱢ ᱫᱚ ᱫᱟᱢ ᱫᱷᱩᱛᱤ ᱠᱮᱭᱟ, ᱛᱚᱵᱮ ᱴᱷᱤᱠ ᱠᱚᱜᱼᱟ᱾ ᱵᱟᱝ, ᱟᱫᱚ ᱱᱚᱜᱼᱚ ᱱᱚᱝᱠᱟ ᱦᱩᱭᱱᱟ᱾ ᱱᱩᱭ ᱫᱚ ᱤᱭᱟᱹ ᱠᱟᱱᱟᱭ᱾ ᱟᱫᱚ ᱢᱟᱢᱚᱛ, ᱟᱥᱚᱞ ᱢᱟᱢᱚᱛ ᱛᱮᱭᱟᱜ ᱦᱚᱸ ᱫᱷᱩᱛᱤ ᱨᱮᱭᱟᱜ ᱠᱟᱹᱢᱤ ᱫᱚ ᱯᱩᱨᱟᱹᱣ ᱮᱱᱟ᱾ ᱟᱨ ᱱᱚᱛᱮ ᱫᱚ ᱨᱟᱡᱟ ᱯᱩᱠᱩᱨ ᱨᱮᱱ ᱯᱮᱲᱟ ᱠᱟᱱᱟ ᱠᱚ, ᱜᱤᱨᱦᱟᱹᱛ ᱨᱟᱡᱟ ᱯᱩᱠᱩᱨ ᱨᱮᱱ ᱠᱟᱱᱟ ᱠᱚ᱾ ᱟᱨ ᱱᱩᱠᱩ ᱫᱚ ᱱᱚᱜᱼᱚᱭ ᱛᱟᱦᱟᱸ ᱨᱮᱛᱟ ᱯᱨᱚᱠᱨᱤᱭᱟ ᱪᱟᱞᱟᱜ ᱠᱟᱱᱟ᱾ ᱟᱨ ᱵᱟᱱᱟᱢ ᱦᱚᱸ ᱟᱹᱰᱤ ᱡᱚᱵᱚᱨᱡᱚᱥᱛ ᱮ ᱵᱟᱱᱟᱢ ᱫᱟ ᱱᱩᱭ ᱫᱚ ᱨᱟᱡᱟ ᱯᱩᱠᱩᱨ ᱨᱮᱱ᱾ ᱚ, ᱟᱫᱚ ᱱᱤᱛᱚᱝ ᱫᱚ ᱯᱟᱦᱟᱲᱯᱩᱨ ᱥᱮᱫ ᱜᱮ ᱦᱤᱨᱤ ᱫᱚ ᱯᱟᱲᱟᱣ ᱠᱟᱱᱟ, ᱯᱟᱦᱟᱲᱯᱩᱨ ᱥᱮᱫ ᱨᱮᱱ ᱠᱚ ᱥᱮᱨᱮᱧ ᱫᱟ᱾ ᱟᱨ ᱱᱚᱜᱼᱚ ᱱᱚᱝᱠᱟ ᱱᱚᱛᱮ ᱫᱚ ᱱᱩᱠᱩ ᱦᱚᱸ ᱟᱞᱮ ᱡᱩᱛᱤ ᱯᱮᱲᱟ ᱠᱟᱱ ᱜᱮᱭᱟ ᱠᱚ ᱚᱱᱛᱮᱱ ᱠᱚᱜᱮ᱾ ᱱᱩᱭ ᱫᱚ ᱵᱟᱨᱮᱛ ᱛᱮᱫ ᱞᱮᱠᱟ ᱜᱮᱧ ᱟᱢᱫᱟᱡᱮᱭᱟ᱾ ᱱᱩᱭ ᱫᱚ, ᱦᱮᱸ? ᱵᱟᱨᱮᱛ ᱛᱮᱫ ᱜᱮ ᱛᱷᱚᱨ ᱟᱢ ᱫᱚ? ᱟᱨ ᱱᱩᱠᱤᱱ ᱫᱚ ᱩᱱᱤ ᱚᱠᱟ ᱫᱚ ᱱᱚᱰᱮ ᱨᱟᱡᱟ ᱯᱩᱠᱩᱨ ᱠᱚ ᱟᱹᱜᱩᱭᱮᱫᱮ, ᱩᱱᱤ ᱨᱮᱱ ᱫᱚ ᱵᱟᱨᱮᱛ ᱛᱮᱫ ᱭᱟ ᱫᱟᱫᱟ ᱠᱟᱱᱟ ᱵᱟᱝ? ᱫᱟᱫᱟ ᱠᱟᱱᱟ ᱠᱤᱱ᱾ ᱟᱫᱚ ᱤᱧ ᱦᱚᱸ ᱰᱷᱮᱨ ᱵᱟᱹᱧ ᱠᱷᱩᱵ ᱢᱚᱡᱽ ᱛᱮᱫᱚᱧ ᱵᱟᱰᱟᱭᱟ ᱵᱚᱞᱮ, ᱡᱟᱦᱟᱸ ᱛᱤᱱᱟᱹᱜ ᱞᱮ ᱤᱭᱟᱹ ᱠᱟᱱ ᱮᱱᱦᱚᱸ ᱠᱷᱟᱹᱭᱨ ᱠᱳᱭ ᱵᱟᱛ ᱵᱟᱝ ᱠᱟᱱᱟ᱾ ᱟᱫᱚ ᱩᱱᱤ ᱫᱚ ᱫᱟᱫᱟ ᱠᱟᱱᱟᱭ ᱩᱱᱤ ᱨᱮᱱ᱾ ᱟᱨ ᱱᱚᱛᱮ ᱫᱚ ᱟᱹᱛᱩ ᱴᱚᱞᱟ ᱨᱮᱱ ᱦᱚᱲ ᱠᱚ ᱡᱟᱨᱣᱟ ᱟᱠᱟᱱᱟ, ᱚᱱᱠᱟ ᱪᱟᱞᱟᱜ ᱠᱟᱱᱟ ᱫᱷᱩᱛᱤ ᱟᱹᱰᱤ ᱢᱚᱡᱽ᱾ ᱱᱩᱠᱤᱱ ᱫᱚ ᱛᱮᱦᱮᱧ ᱠᱤᱱ ᱦᱮᱡ ᱠᱟᱱᱟ, ᱛᱮᱦᱮᱧ ᱫᱚ ᱵᱟᱹᱠᱤᱱ ᱦᱮᱡ ᱞᱮᱱᱟ᱾ ᱟᱫᱚ ᱧᱮᱞ ᱠᱤᱱ ᱯᱮ ᱱᱩᱠᱤᱱ ᱫᱚ᱾ ᱧᱩᱛᱩᱢ ᱫᱚ ᱟᱢ ᱫᱚ ᱪᱮᱫ ᱠᱟᱱ ᱛᱟᱢᱟ? ᱞᱟᱹᱭ ᱜᱮᱭᱟ ᱠᱚ᱾ ᱛᱚᱵᱮ, ᱦᱮᱸ? ᱟᱢᱟᱜ ᱧᱩᱛᱩᱢ? ᱦᱮᱸ? ᱟᱫᱚ ᱱᱩᱭ ᱚᱠᱟ ᱫᱚ ᱱᱚᱰᱮ ᱠᱚ ᱟᱹᱜᱩᱭᱮᱫᱮ ᱨᱟᱡᱟ ᱯᱩᱠᱩᱨ, ᱩᱱᱤ ᱨᱮᱱ ᱟᱡ ᱫᱟᱫᱟ ᱠᱟᱱᱟᱭ, ᱩᱱᱤ ᱫᱚ ᱛᱟᱞᱟᱭᱤᱡ ᱫᱟᱫᱟ ᱠᱟᱱᱟᱭ, ᱞᱟᱹᱴᱩᱭᱤᱡ ᱫᱚ ᱨᱟᱡᱮᱱᱫᱚᱨ ᱠᱚ ᱢᱮᱛᱟᱭᱟ, ᱟᱨ ᱱᱩᱭ ᱫᱚ ᱱᱚᱨᱮᱥ ᱦᱮᱢᱵᱨᱚᱢ ᱧᱩᱛᱩᱢᱟᱱ ᱦᱚᱲ ᱠᱟᱱᱟᱭ, ᱟᱨ ᱱᱩᱭ ᱫᱚ ᱮᱠᱫᱚᱢ ᱟᱡ ᱨᱮᱱ ᱟᱥᱚᱞ ᱫᱟᱫᱟ ᱠᱟᱱᱟᱭ, ᱮᱠᱫᱚᱢ ᱟᱥᱚᱞ ᱫᱟᱫᱟ, ᱢᱤᱫ ᱞᱟᱡ ᱵᱚᱭᱦᱟ ᱠᱟᱱᱟ ᱠᱤᱱ᱾ ᱟᱫᱚ ᱱᱚᱜᱼᱚ ᱱᱚᱝᱠᱟ᱾ ᱛᱚᱵᱮ ᱪᱮᱫ ᱞᱮᱠᱟ ᱯᱮ ᱥᱮᱴᱮᱨ ᱵᱟᱲᱟᱭᱮᱱᱟ? ᱟᱹᱰᱤ ᱜᱟᱱ ᱯᱮ ᱞᱮᱴ ᱠᱮᱫᱟ᱾ ᱟᱹᱰᱤ ᱱᱟᱯᱟᱭ᱾ ᱟᱹᱰᱤ ᱱᱟᱯᱟᱭ᱾ ᱛᱚᱵᱮ ᱦᱚᱨ ᱵᱤᱨ ᱨᱮ ᱡᱟᱦᱟᱱ ᱮᱴᱠᱮᱴᱚᱬᱮ ᱵᱟᱝ ᱦᱩᱭ ᱞᱮᱱᱟ? ᱟᱪᱪᱷᱟ, ᱴᱷᱤᱠ ᱜᱮᱭᱟ, ᱱᱚᱝᱠᱟ ᱜᱮ ᱟᱞᱮ ᱢᱟ ᱟᱹᱭᱩᱵ ᱨᱮᱜᱮ ᱞᱮ ᱦᱮᱡ ᱥᱮᱴᱮᱨ ᱠᱟᱱᱟ ᱱᱚᱜᱼᱚ ᱱᱚᱝᱠᱟ᱾ ᱟᱫᱚ ᱤᱧ ᱦᱚᱸᱢ ᱧᱮᱞ ᱴᱷᱤᱠᱟᱹᱧ ᱠᱟᱱ ᱜᱮᱭᱟ ᱯᱟᱥᱮᱡ ᱚᱠᱚᱭ ᱠᱟᱹᱱᱟᱹᱧ᱾ ᱚᱠᱚᱭ, ᱴᱷᱤᱠ ᱜᱮᱭᱟ, ᱦᱮᱸ, ᱢᱟᱢᱟ ᱠᱟᱹᱱᱟᱹᱧ ᱤᱧ ᱫᱚ ᱜᱟᱹᱭᱪᱷᱟᱱ ᱨᱮᱱ᱾ ᱟᱫᱚ ᱱᱚᱜᱼᱚ ᱱᱚᱝᱠᱟ᱾ ᱟᱨ ᱱᱚᱜᱼᱚ ᱱᱚᱛᱮ ᱫᱚ ᱱᱤᱛᱚᱜ ᱟᱞᱮ ᱯᱟᱦᱟᱲᱯᱩᱨ ᱦᱚᱲ ᱦᱤᱨᱤ ᱠᱚ ᱮᱢ ᱠᱟᱜ ᱞᱮᱭᱟ᱾ ᱱᱚᱛᱮ ᱫᱚ ᱯᱟᱦᱟᱲᱯᱩᱨ ᱨᱮᱱ ᱞᱮ ᱯᱟᱦᱟᱲᱛᱟᱭᱮᱫᱟ᱾ ᱭᱟ ᱢᱟᱹᱡᱷᱤ, ᱛᱷᱚᱲᱟ ᱜᱚᱜᱚ ᱛᱟᱠᱚ ᱦᱚᱸ ᱛᱷᱚᱲᱟ ᱠᱩᱞᱤ ᱠᱚᱢ ᱛᱚᱵᱮ᱾ ᱦᱮᱸ, ᱚᱱᱛᱮ ᱦᱚᱸ, ᱚᱱᱛᱮ ᱦᱚᱸ, ᱚᱱᱛᱮ ᱦᱚᱸ, ᱚᱱᱛᱮ ᱦᱚᱸ᱾ ᱚᱱᱛᱮ ᱠᱩᱞᱤ ᱠᱚᱢ, ᱢᱟ, ᱟᱢ ᱠᱩᱞᱤ ᱠᱚ ᱛᱟᱞᱟᱝ ᱢᱮ᱾ ᱟᱫᱚ ᱟᱢᱮᱢ ᱥᱟᱵ ᱠᱟᱫᱟ᱾ ᱵᱟᱝ, ᱟᱫᱚ ᱦᱤᱡᱩᱜ ᱢᱮ, ᱠᱩᱞᱤ ᱫᱚ ᱡᱟᱹᱨᱩᱲ ᱜᱮᱭᱟ᱾ ᱠᱩᱞᱤ, ᱟᱢ ᱫᱚ ᱠᱩᱞᱤ ᱠᱚ ᱛᱟᱞᱟᱝ ᱢᱮ᱾ ᱠᱩᱞᱤ ᱠᱚ ᱛᱟᱞᱟᱝ ᱢᱮ᱾ ᱜᱚᱜᱚ ᱛᱟᱠᱚ ᱪᱮᱫ ᱞᱮᱠᱟ ᱢᱚᱡᱽ ᱜᱮᱯᱮ ᱧᱮᱞᱮᱫ ᱠᱚᱣᱟ, ᱢᱚᱡᱽ ᱜᱮ ᱟᱹᱭᱠᱟᱹᱜ ᱠᱟᱱᱟ? ᱢᱟ, ᱨᱚᱲ ᱯᱮ᱾ ᱦᱮᱸ, ᱟᱹᱰᱤ ᱢᱚᱡᱽ ᱟᱹᱭᱠᱟᱹᱜ ᱠᱟᱱᱟ᱾ ᱪᱮᱫ ᱞᱮᱠᱟ ᱪᱟᱞᱟᱜ ᱠᱟᱱᱟ ᱫᱷᱩᱛᱤ ᱫᱟᱹᱲᱦᱤ? ᱪᱮᱫ ᱞᱮᱠᱟ ᱫᱷᱩᱛᱤ ᱫᱟᱹᱲᱦᱤ ᱵᱚᱞᱮ, ᱢᱚᱛᱞᱚᱵ ᱢᱚᱡᱽ ᱟᱹᱭᱠᱟᱹᱜ ᱠᱟᱱᱟ ᱥᱮ ᱵᱟᱝ ᱟᱹᱭᱠᱟᱹᱜ ᱠᱟᱱᱟ, ᱚᱱᱟ ᱠᱚ ᱨᱚᱲ ᱛᱟᱵᱚᱱ ᱯᱮ ᱵᱚᱞᱮ᱾ ᱢᱤᱫ ᱵᱟᱨ ᱠᱟᱛᱷᱟ᱾ ᱦᱮᱸ, ᱵᱚᱞᱮ ᱢᱤᱫ ᱵᱟᱨ ᱠᱟᱛᱷᱟ ᱯᱮ ᱨᱚᱲ ᱞᱮᱠᱷᱟᱱ ᱫᱚ ᱵᱟᱛᱨᱟᱜᱼᱟ᱾ ᱢᱟ, ᱨᱚᱲ ᱯᱮ, ᱨᱚᱲ ᱯᱮ, ᱨᱚᱲ ᱯᱮ᱾ ᱦᱮᱸ, ᱴᱷᱤᱠ ᱜᱮᱭᱟ, ᱢᱚᱡᱽ ᱜᱮ, ᱟᱹᱰᱤ ᱢᱚᱡᱽ ᱠᱚ ᱢᱮᱱ ᱠᱮᱫᱟ, ᱟᱹᱰᱤ ᱢᱚᱡᱽ ᱟᱹᱭᱠᱟᱹᱜ ᱠᱟᱱᱟ, ᱫᱷᱩᱛᱤ ᱫᱟᱹᱲᱦᱤ ᱞᱮ ᱦᱮᱡ ᱠᱟᱱᱟ ᱟᱞᱮ ᱦᱚᱸ᱾ ᱱᱚᱰᱮᱱ ᱠᱚ ᱜᱚᱜᱚ ᱛᱟᱠᱚ ᱦᱚᱸ ᱢᱮᱱ ᱠᱮᱫᱟ ᱠᱚ ᱵᱚᱞᱮ ᱢᱚᱛᱞᱚᱵ ᱢᱚᱡᱽ ᱜᱮ ᱟᱹᱭᱠᱟᱹᱜ ᱠᱟᱱᱟ᱾ ᱟᱨ ᱪᱚᱞᱚ ᱟᱫᱚ ᱱᱚᱛᱮ ᱟᱫᱚ ᱱᱚᱛᱮ ᱟᱨᱦᱚᱸ ᱱᱩᱠᱩ ᱱᱚᱜᱼᱚ ᱱᱚᱝᱠᱟ᱾ ᱵᱟᱝ ᱵᱟᱰᱟᱭ᱾ ᱧᱮᱞ ᱧᱟᱢᱚᱜ ᱠᱟᱱ ᱜᱤᱭᱟᱹᱧ? ᱦᱮᱸ, ᱦᱮᱸ᱾ ᱟᱫᱚ ᱱᱚᱜᱼᱚ ᱱᱚᱝᱠᱟ᱾ ᱦᱮᱸ, ᱛᱚᱵᱮ ᱟᱢ ᱫᱚᱢ ᱵᱷᱤᱰᱤᱭᱳ ᱵᱟᱲᱟᱭᱮᱫ ᱠᱚᱣᱟᱢ, ᱢᱚᱛᱞᱚᱵ ᱟᱢ ᱵᱷᱤᱰᱤᱭᱳ ᱨᱮ ᱢᱚᱡᱟᱢ ᱟᱹᱭᱠᱟᱹᱣᱮᱫ ᱠᱟᱱ ᱜᱮᱭᱟᱢ? ᱮᱠᱫᱚᱢ᱾ ᱢᱚᱡᱟ ᱜᱮ ᱟᱹᱭᱠᱟᱹᱣ ᱫᱟᱢ? ᱟᱹᱰᱤ ᱢᱚᱡᱽ ᱢᱚᱡᱟᱧ ᱟᱹᱭᱠᱟᱹᱣ ᱮᱫᱟ᱾ ᱤᱧ ᱫᱚ ᱤᱭᱩᱴᱤᱭᱩᱵᱽ ᱪᱟᱞᱟᱜ ᱠᱟᱱ ᱛᱤᱧᱟᱹ ᱢᱟᱹᱱᱩ ᱨᱟᱱ ᱜᱩᱨᱩ ᱜᱚᱰᱟ ᱧᱩᱛᱩᱢ ᱛᱮ, ᱟᱨ ᱱᱚᱜᱼᱚᱧ ᱵᱷᱤᱰᱤᱭᱳᱭᱮᱫ ᱠᱚᱣᱟ ᱦᱚᱲ ᱦᱚᱯᱚᱱᱟᱜ ᱵᱚᱞᱮ, ᱡᱮᱢᱚᱱ ᱡᱟᱦᱟᱸᱭ ᱠᱚ ᱵᱟᱰᱟᱭ ᱱᱚᱣᱟ ᱟᱫ ᱪᱟᱞᱟᱜ ᱠᱟᱱ ᱛᱟᱵᱚᱱᱟ ᱦᱚᱲ ᱦᱚᱯᱚᱱᱟᱜ ᱟᱹᱨᱤᱪᱟᱹᱞᱤ, ᱟᱫᱚ ᱚᱱᱟᱛᱮ ᱱᱤᱛᱚᱜ ᱵᱷᱤᱰᱤᱭᱳ ᱵᱚᱞᱮ ᱵᱮᱱᱟᱣ ᱠᱟᱜ ᱠᱟᱱᱟ, ᱡᱮᱢᱚᱱ ᱦᱚᱲ ᱡᱟᱦᱟᱸ ᱛᱤᱥ ᱠᱚ ᱧᱮᱞᱟ ᱛᱟᱦᱟᱸᱨᱛᱟ ᱠᱚᱦᱚᱸ, ᱚᱱᱟ ᱠᱚᱧ ᱵᱷᱤᱰᱤᱭᱳᱭᱮᱫᱟ᱾ ᱟᱪᱪᱷᱟ, ᱴᱷᱤᱠ ᱜᱮᱭᱟ, ᱟᱢ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱵᱚᱞᱮ ᱨᱩᱣᱟᱹᱲᱮᱢ ᱢᱮᱱᱫᱟᱢ, ᱵᱟᱝ? ᱦᱮᱸ, ᱚᱱᱟ ᱨᱟᱹᱠᱷᱤ ᱡᱚᱜᱟᱣ ᱤᱧ ᱫᱚᱧ ᱢᱮᱱᱫᱟ, ᱡᱮᱢᱚᱱ ᱱᱮᱛᱟᱨ ᱧᱮᱞᱮᱫ ᱠᱚᱣᱟᱹᱧ ᱢᱳᱵᱟᱭᱤᱞ ᱛᱤᱥ ᱠᱷᱚᱱ ᱦᱮᱡ ᱮᱱᱟ, ᱚᱱᱠᱟ ᱫᱚ ᱥᱮᱨᱮᱧ ᱦᱮᱯᱨᱟᱣ ᱦᱚᱸᱵᱚᱱ ᱦᱤᱲᱤᱧ ᱤᱫᱤᱭᱮᱫᱟ ᱦᱚᱲ ᱦᱚᱯᱚᱱ᱾ ᱟᱨ ᱚᱱᱟᱛᱮᱧ ᱢᱮᱱᱫᱟ ᱢᱤᱫ ᱵᱟᱨᱭᱟ ᱢᱟᱨᱮ ᱦᱚᱲ ᱠᱚᱴᱷᱮᱱ ᱱᱚᱜᱼᱚᱭ ᱥᱮᱨᱮᱧ ᱟᱜᱟᱣ ᱚᱠᱟ ᱠᱚᱨᱮ ᱦᱩᱭ ᱵᱟᱲᱟᱜ ᱠᱟᱱ ᱵᱟᱯᱞᱟ ᱵᱤᱦᱟᱹ ᱵᱚᱞᱮ ᱠᱚᱨᱮ ᱪᱮᱫ ᱫᱚᱦᱚ ᱠᱟᱜ ᱟᱨ ᱵᱷᱤᱰᱤᱭᱳ ᱫᱚᱦᱚ ᱠᱟᱜ ᱠᱷᱟᱡ ᱫᱚ ᱵᱟᱛᱨᱟᱜ ᱜᱮᱭᱟ, ᱵᱟᱝ? ᱟᱨ ᱱᱚᱣᱟ ᱤᱭᱩᱴᱤᱭᱩᱵᱽ ᱨᱮ ᱰᱟᱞᱟᱣ ᱞᱮᱠᱷᱟᱡ ᱫᱚ ᱟᱨ ᱟᱵᱚ ᱠᱷᱚᱡ ᱟᱨᱦᱚᱸ ᱮᱴᱟᱜ ᱦᱚᱲ ᱟᱭᱢᱟ ᱞᱮᱠᱟᱱ ᱦᱚᱲ ᱠᱚ ᱧᱮᱞᱟ, ᱵᱚᱞᱮ ᱡᱚᱛᱚ ᱛᱤᱱᱟᱹᱜ ᱥᱟᱱᱛᱟᱲ ᱵᱚᱞᱮ ᱥᱟᱱᱛᱟᱲ ᱥᱚᱢᱟᱡᱽ ᱨᱮᱱ ᱥᱟᱱᱟᱢ ᱦᱚᱲ ᱠᱚ ᱧᱮᱞ ᱫᱟᱲᱮᱭᱟᱜᱼᱟ ᱠᱚ᱾ ᱱᱤᱛᱤᱧ ᱧᱮᱞ ᱤᱫᱤᱭᱮᱫᱟ ᱵᱟᱹᱭ ᱵᱟᱹᱭ ᱛᱮ ᱱᱚᱣᱟ ᱢᱳᱵᱟᱭᱤᱞ, ᱴᱩᱸᱰᱩ ᱢᱳᱵᱟᱭᱤᱞ ᱦᱮᱡ ᱮᱱ ᱠᱷᱟᱡ ᱵᱟᱝ ᱡᱚᱛᱚᱣᱟᱜ ᱵᱚᱱ ᱦᱤᱲᱤᱧ ᱪᱟᱵᱟᱭᱮᱫᱟ, ᱮᱠᱮᱱ ᱱᱟᱜᱽᱯᱩᱨᱤᱭᱟᱹ ᱪᱟᱞᱟᱜ ᱠᱟᱱᱟ ᱣᱟᱜᱮᱨᱟ ᱣᱟᱜᱮᱨᱟ ᱵᱚᱱ ᱧᱮᱞ ᱮᱫᱟ, ᱰᱷᱮᱨ ᱛᱮ ᱱᱚᱣᱟ ᱵᱷᱳᱡᱽᱯᱩᱨᱤ ᱠᱚ ᱪᱟᱞᱟᱣ ᱮᱫᱟ᱾ ᱟᱨ ᱟᱵᱚᱣᱟᱜ ᱫᱚᱝ ᱞᱟᱜᱽᱬᱮ, ᱱᱚᱣᱟ ᱵᱟᱯᱞᱟ ᱵᱤᱦᱟᱹ ᱛᱟᱦᱟᱸᱨᱛᱟ ᱠᱚᱢᱟ ᱠᱷᱟᱥ ᱠᱟᱨ ᱱᱮᱛᱟᱨ ᱦᱚᱸ ᱦᱩᱭ ᱜᱮ ᱵᱟᱝ ᱦᱩᱭᱩᱜ ᱠᱟᱱᱟ᱾ ᱨᱚᱠᱟ ᱨᱩᱣᱟᱹᱲ ᱵᱟᱞᱟ ᱚᱱᱟ 10 ᱵᱟᱡᱮ ᱦᱤᱡᱩᱜᱼᱟ, 10 ᱵᱟᱡᱮ ᱦᱮᱡ ᱠᱟᱛᱮ ᱠᱚ ᱫᱟᱨᱟᱢ ᱫᱟᱜ ᱠᱚᱣᱟ, ᱡᱚᱢ ᱧᱩ ᱦᱚᱪᱚ ᱠᱚᱣᱟ ᱠᱚ, ᱢᱤᱫ ᱜᱷᱟᱹᱲᱤᱡ 2 ᱜᱷᱚᱱᱴᱟ ᱜᱟᱱ ᱨᱮᱭᱟᱜ ᱯᱨᱳᱜᱨᱟᱢ ᱦᱩᱭᱩᱜ ᱠᱟᱱᱟ ᱟᱨ ᱛᱩᱨᱟᱹᱱᱛ 4 ᱵᱟᱡᱮ ᱦᱟᱹᱵᱤᱡ ᱛᱮᱠᱚ ᱨᱩᱣᱟᱹᱲᱚᱜ ᱠᱟᱱᱟ᱾ ᱚᱱᱟᱛᱮ ᱛᱚᱵᱮ ᱛᱟᱦᱮᱸ ᱫᱚ ᱦᱟᱛᱟᱲ ᱨᱮᱭᱟᱜ ᱦᱚᱸ ᱰᱷᱮᱨ ᱵᱟᱝ ᱧᱟᱢᱚᱜ ᱠᱟᱱᱟ᱾ ᱟᱫᱚ ᱱᱚᱜᱼᱚᱭ ᱢᱚᱠᱟ ᱧᱟᱢ ᱠᱟᱱᱛᱮ ᱛᱮᱦᱮᱧ ᱚᱱᱟᱧ ᱟᱹᱰᱤ ᱟᱸᱴᱤᱧ ᱠᱩᱨᱩᱢᱩᱴᱩ ᱟᱠᱟᱫᱼᱟ ᱵᱚᱞᱮ ᱱᱚᱣᱟᱧ ᱵᱷᱤᱰᱤᱭᱳ᱾ ᱟᱪᱪᱷᱟ, ᱠᱳᱥᱤᱥ ᱠᱟᱫᱟᱢ, ᱟᱢ ᱫᱚ ᱠᱩᱨᱩᱢᱩᱴᱩ ᱠᱟᱫᱟᱢ, ᱢᱚᱛᱞᱚᱵ ᱟᱢ ᱫᱚ ᱵᱚᱞᱮ ᱵᱟᱯᱞᱟ ᱵᱤᱦᱟᱹ ᱨᱮ ᱱᱮᱛᱟᱨ ᱢᱟ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ᱾ ᱢᱚᱛᱞᱚᱵ ᱨᱚᱠᱟ ᱨᱩᱣᱟᱹᱲ ᱠᱚ ᱪᱟᱞᱟᱜ ᱠᱟᱱᱟ ᱠᱚ᱾ ᱟᱵᱚᱣᱟᱜ ᱢᱟ ᱥᱟᱱᱟᱢ ᱥᱟᱱᱛᱟᱲ ᱥᱚᱢᱟᱡᱽ ᱨᱮ ᱟᱫᱚᱜ ᱠᱟᱱ ᱛᱟᱵᱚᱱᱟ ᱟᱹᱨᱤᱪᱟᱹᱞᱤ᱾ ᱥᱟᱱᱛᱟᱲ ᱥᱚᱢᱟᱡᱽ ᱢᱟ ᱟᱫᱚᱜ ᱪᱟᱞᱟᱜ ᱠᱟᱱ᱾ ᱟᱨ ᱥᱮᱨᱮᱧ ᱫᱩᱨᱟᱹᱝ ᱦᱚᱸ ᱟᱫ ᱪᱟᱞᱟᱜ ᱠᱟᱱᱟ᱾ ᱛᱟᱭᱱᱚᱢ ᱫᱟᱨᱟᱢ ᱦᱚᱲ ᱠᱚ ᱢᱮᱱᱟ, ᱡᱟᱶᱟᱭ ᱫᱷᱩᱛᱤ᱾ ᱟᱫᱚ ᱪᱮᱠᱟᱛᱮ ᱟᱫᱚᱜ ᱠᱟᱱ ᱛᱟᱵᱚᱱᱟ ᱟᱫᱚ? ᱟᱵᱚ ᱮᱱᱛᱮ ᱱᱚᱜᱼᱚᱭ ᱱᱮᱛᱟᱨ ᱥᱚᱨᱴ ᱯᱷᱚᱨᱢ ᱫᱟᱵᱚᱱ ᱫᱤᱠᱩ ᱞᱮᱠᱟ, ᱫᱤᱠᱩ ᱫᱚ ᱪᱚᱴ ᱞᱚᱜᱚᱱ ᱯᱚᱴ ᱵᱤᱦᱟ ᱛᱩᱨᱟᱹᱱᱛ ᱠᱚ ᱵᱟᱯᱞᱟᱜᱼᱟ᱾ ᱟᱫᱚ ᱟᱵᱚ ᱦᱚᱸ ᱱᱚᱛᱮ ᱥᱮᱛᱟᱜ ᱵᱮᱲᱟ ᱮᱱᱛᱮ 5 ᱢᱟᱦᱟ ᱞᱟᱦᱟ ᱛᱮᱠᱚ ᱢᱟᱸᱰᱣᱟᱭᱮᱫ ᱛᱟᱦᱮᱱᱟ, 3 ᱢᱟᱦᱟ ᱦᱚᱸ ᱪᱟᱞᱟᱜ ᱠᱟᱱ ᱛᱟᱦᱮᱱᱟ᱾ ᱟᱫᱚ ᱱᱮᱛᱟᱨ ᱢᱟ ᱨᱚᱠᱟᱭ ᱦᱮᱡ ᱜᱚᱫᱚᱜᱼᱟ, 10 ᱵᱟᱡᱮ ᱦᱟᱹᱵᱤᱡ ᱛᱮᱠᱚ ᱢᱟᱸᱜᱟᱣᱮᱫ ᱠᱚᱣᱟ᱾ ᱟᱨ ᱤᱥᱠᱮ ᱵᱟᱫ ᱫᱚ ᱠᱷᱟᱥ ᱠᱟᱨ 2 ᱵᱟᱡᱮ ᱟᱨ 4 ᱵᱟᱡᱮ ᱦᱟᱹᱵᱤᱡ ᱫᱚ ᱩᱱᱠᱩ ᱫᱚ ᱯᱮᱲᱟ ᱫᱚᱠᱚ ᱨᱩᱣᱟᱹᱲ ᱠᱟᱱᱟ᱾ ᱟᱫᱚ ᱡᱚᱢ ᱧᱩ ᱦᱟᱱᱛᱮ ᱱᱟᱛᱮ ᱦᱟᱹᱵᱤ ᱡᱟᱹᱵᱤ᱾ ᱟᱪᱪᱷᱟ, ᱟᱪᱪᱷᱟ, ᱤᱧᱟᱹᱜ ᱟᱸᱡᱚᱢ ᱢᱮ, ᱟᱫᱚ ᱪᱤᱠᱟ ᱛᱮᱵᱚ ᱟᱫᱚᱜ ᱠᱟᱱᱟ? ᱟᱫᱚ ᱢᱟᱥᱮ ᱥᱮᱸᱫᱽᱨᱟ ᱫᱚᱵᱚᱱ ᱦᱤᱲᱤᱧᱟᱵᱚᱱ ᱥᱮ ᱫᱤᱠᱩ ᱯᱟᱸᱡᱟᱭᱟᱵᱚᱱ ᱛᱮ? ᱤᱧᱟᱹᱜ ᱢᱮᱱ ᱫᱚ ᱱᱚᱣᱟ ᱠᱟᱱᱟ ᱵᱚᱞᱮ, ᱱᱚᱝᱠᱟ ᱫᱚ ᱡᱮᱢᱚᱱ ᱵᱟᱝ ᱦᱩᱭᱩᱜ, ᱟᱨ ᱱᱚᱝᱠᱟ ᱢᱟᱨᱮ ᱞᱮᱠᱟ ᱵᱚᱱ ᱱᱤᱭᱚᱢ ᱫᱷᱚᱨᱚᱢᱮᱫ ᱠᱟᱱ ᱛᱟᱦᱟᱸ ᱨᱮᱛᱟ ᱠᱚᱫᱚ ᱦᱩᱭᱩᱜ ᱟᱹᱰᱤ ᱡᱟᱹᱨᱩᱨᱤ ᱠᱟᱱ ᱜᱮᱭᱟ᱾ ᱪᱮᱫᱟᱜ ᱡᱮ ᱟᱵᱚ ᱥᱟᱱᱛᱟᱲ ᱥᱚᱢᱟᱡᱽ ᱨᱮᱫᱚ 12 ᱯᱨᱚᱠᱟᱨ ᱨᱮᱭᱟᱜ ᱥᱮᱨᱮᱧ ᱢᱮᱱᱟᱜᱼᱟ, ᱟᱹᱰᱤ ᱡᱟᱹᱲᱤᱭᱟᱹᱣ ᱥᱮᱨᱮᱧ ᱢᱮᱱᱟᱜᱼᱟ᱾ ᱱᱚᱣᱟ ᱥᱮᱫᱟᱭ ᱠᱷᱚᱱ, ᱱᱤᱛ ᱠᱷᱚᱱ ᱫᱚ ᱴᱮᱞᱤᱜᱮᱴ ᱵᱟᱹᱱᱩᱜᱼᱟ᱾ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱠᱷᱚᱱ ᱚᱠᱟ ᱵᱟᱯᱞᱟ ᱵᱤᱦᱟᱹ ᱨᱮᱭᱟᱜ ᱱᱤᱭᱚᱢ ᱠᱚ ᱛᱚᱞ ᱟᱹᱜᱩ ᱟᱠᱟᱫ, ᱚᱱᱟ ᱨᱮᱭᱟᱜ ᱱᱤᱭᱚᱢ ᱫᱷᱚᱨᱚᱢ ᱛᱮᱜᱮ ᱟᱵᱚ ᱵᱚᱱ ᱦᱮᱡ ᱥᱮᱱᱚᱜ ᱠᱟᱱᱟ ᱟᱨ ᱟᱵᱚ ᱱᱚᱜᱼᱚᱭ ᱵᱚᱱ ᱞᱮᱵᱮᱫ ᱟᱹᱜᱩ ᱠᱟᱫᱟ᱾ ᱟᱨ ᱚᱱᱟᱜᱮ ᱥᱚᱵ ᱫᱤᱱ ᱪᱟᱞᱟᱣ ᱤᱫᱤ ᱠᱟᱱᱟ ᱵᱟᱯᱞᱟ ᱨᱮ, ᱵᱤᱦᱟᱹ ᱨᱮ, ᱟᱨ ᱱᱚᱣᱟ ᱫᱚ ᱟᱹᱰᱤ ᱞᱟᱹᱴᱩ ᱠᱟᱛᱷᱟ ᱠᱟᱱᱟ᱾ ᱟᱨ ᱟᱫᱚ ᱧᱮᱞ, ᱟᱫᱚ ᱵᱚᱱ ᱟᱸᱡᱚᱢ ᱢᱮ, ᱦᱮᱸ, ᱟᱫᱚ ᱢᱟᱥᱮ ᱤᱱᱟᱹᱜ ᱫᱤᱱ ᱠᱷᱚᱱ ᱟᱢᱮᱢ ᱪᱮᱠᱟᱭᱮᱫ ᱠᱟᱱ ᱜᱮᱭᱟ, ᱟᱫᱚ ᱢᱮᱱᱠᱷᱟᱱ ᱮᱱᱦᱚᱸ ᱪᱮᱫᱟᱜ ᱵᱟᱢ ᱯᱟᱸᱡᱟᱭᱮᱫᱟ ᱦᱚᱲ ᱥᱟᱢᱟᱝ ᱨᱮ ᱢᱟᱥᱮ? ᱤᱧ ᱢᱟ ᱱᱚᱣᱟ ᱯᱟᱸᱡᱟᱭᱮᱫ ᱠᱟᱱᱟ ᱵᱚᱱ ᱟᱵᱚ ᱦᱚᱲ ᱦᱚᱯᱚᱱ᱾ ᱤᱧ ᱢᱟ ᱱᱚᱣᱟ ᱛᱮᱢᱟᱧ ᱯᱟᱸᱡᱟᱭᱮᱫ ᱠᱟᱱ ᱛᱮᱢᱟ ᱟᱹᱰᱤ ᱟᱸᱴᱤᱧ ᱠᱩᱨᱩᱢᱩᱴᱩ ᱟᱠᱟᱫᱼᱟ, ᱟᱨ ᱥᱮᱨᱮᱧ ᱠᱚᱦᱚᱸ ᱪᱮᱪᱮᱫ ᱞᱟᱹᱜᱤᱫ ᱟᱹᱰᱤ ᱠᱩᱨᱩᱢᱩᱴᱩᱧ ᱞᱟᱜᱟᱣ ᱠᱟᱫᱟ, ᱟᱨ ᱟᱹᱰᱤ ᱫᱷᱮᱭᱟᱱ ᱨᱮ ᱢᱤᱱᱟᱹᱧᱟ ᱵᱚᱞᱮ ᱤᱧ ᱦᱚᱸ ᱰᱷᱮᱨ ᱥᱮ ᱰᱷᱮᱨ ᱥᱮᱨᱮᱧ ᱤᱧ ᱪᱮᱫ ᱫᱟ ᱱᱚᱝᱠᱟᱛᱮ ᱢᱟᱨᱮ ᱦᱚᱲ ᱠᱚᱴᱷᱮᱱ᱾ ᱟᱨ ᱤᱧ ᱫᱚᱧ ᱢᱮᱱᱫᱟ ᱵᱚᱞᱮ ᱤᱧ ᱦᱚᱸ ᱟᱹᱰᱤ ᱟᱸᱴᱤᱧ ᱠᱩᱨᱩᱢᱩᱴᱩ ᱠᱟᱫᱟ, ᱡᱮᱢᱚᱱ ᱟᱵᱚ ᱥᱟᱱᱛᱟᱲ ᱥᱚᱢᱟᱡᱽ ᱵᱚᱞᱮ ᱵᱟᱵᱚᱱ ᱧᱮᱞ ᱰᱷᱤᱞᱟᱹᱣ ᱫᱟᱵᱚᱱ, ᱚᱠᱟ ᱫᱚ ᱟᱹᱨᱤᱪᱟᱹᱞᱤ ᱠᱟᱱ ᱛᱟᱵᱚᱱ᱾ ᱟᱵᱚᱣᱟᱜ ᱥᱟᱱᱛᱟᱲ ᱥᱚᱢᱟᱡᱽ ᱫᱚ ᱢᱤᱫᱴᱮᱱ ᱵᱚᱞᱮ ᱠᱷᱟᱹᱞᱤ ᱯᱚᱨᱤᱵᱷᱟᱥᱟ ᱨᱮ ᱛᱟᱦᱮᱱᱟ, ᱵᱚᱞᱮ ᱡᱟᱦᱟᱱᱟᱜ ᱵᱚᱞᱮ ᱠᱟᱹᱢᱤ ᱨᱮᱫᱚ ᱵᱟᱝ᱾ ᱮᱱᱛᱮ ᱱᱚᱜᱼᱚᱭ ᱱᱤᱛᱚᱜ ᱢᱟ ᱵᱟᱝ ᱦᱩᱭᱩᱜ ᱠᱟᱱ, ᱟᱫᱚ ᱚᱱᱮ ᱚᱱᱠᱟ ᱤᱧ ᱫᱚᱧ ᱤᱭᱟᱹᱭᱮᱫᱟ, ᱟᱹᱰᱤ ᱟᱸᱴᱤᱧ ᱠᱩᱨᱩᱢᱩᱴᱩᱭᱮᱫᱟ᱾ ᱟᱢ ᱫᱚ ᱛᱚᱵᱮ ᱢᱤᱫ ᱵᱟᱨ ᱠᱟᱛᱷᱟ ᱞᱟᱹᱭ ᱞᱮᱛᱟᱞᱟᱝ ᱢᱮ ᱱᱚᱣᱟ ᱦᱚᱲ ᱦᱚᱯᱚᱱ ᱥᱚᱢᱟᱡᱽ ᱨᱮᱭᱟᱜ ᱱᱚᱛᱮ᱾ ᱟᱢ ᱢᱤᱫ ᱵᱟᱨ ᱠᱟᱛᱷᱟ ᱞᱟᱹᱭ ᱛᱟᱞᱟᱝ ᱢᱮ ᱛᱚᱵᱮ, ᱤᱧ ᱢᱟ ᱚᱱᱮ ᱚᱱᱠᱟᱧ ᱞᱟᱹᱭ ᱵᱟᱲᱟ ᱠᱮᱫ᱾ ᱟᱢ ᱥᱟᱱᱛᱟᱲ ᱥᱚᱢᱟᱡᱽ ᱨᱮ ᱪᱮᱫ ᱞᱮᱠᱟᱢ ᱟᱹᱭᱠᱟᱹᱣ ᱠᱮᱫᱟ ᱛᱮᱦᱮᱧ ᱱᱚᱣᱟ ᱦᱮᱡ ᱠᱟᱛᱮ? ᱟᱹᱰᱤ ᱵᱟᱹᱲᱤᱭᱟᱹ ᱜᱮ᱾ ᱱᱚᱜᱼᱚᱭ ᱧᱮᱞ ᱢᱮ ᱛᱟᱵᱚᱱ, ᱡᱟᱦᱟᱸ ᱠᱚᱨᱮ ᱵᱚᱱ ᱫᱷᱩᱛᱤ ᱤᱫᱤ ᱠᱟᱱᱟ ᱵᱚᱱ, ᱢᱮᱱᱠᱷᱟᱱ ᱮᱱᱟᱝ ᱠᱷᱚᱱ ᱵᱚᱱ ᱦᱮᱡ ᱞᱮᱱᱟ ᱵᱚᱱ, ᱥᱤᱵᱤᱨ ᱞᱮᱫᱟ ᱵᱚᱱ, ᱮᱱᱟᱝ ᱠᱷᱚᱱ ᱛᱮᱜᱮ ᱫᱟᱣ ᱵᱟᱭ ᱫᱟᱠᱚ ᱮᱢ ᱠᱟᱜ ᱵᱚᱱᱟ ᱟᱵᱚ ᱫᱚ᱾ ᱦᱮᱸ, ᱮᱢ ᱠᱟᱜ ᱵᱚᱱ ᱜᱮᱭᱟ ᱠᱚ, ᱟᱹᱰᱤ ᱱᱟᱯᱟᱭ᱾ ᱟᱫᱚ ᱟᱵᱚ ᱫᱚ ᱧᱮᱞ ᱢᱮ, ᱦᱮᱸ ᱥᱮ ᱵᱟᱝ? ᱟᱭᱢᱟ ᱫᱤᱱ ᱠᱷᱚᱱ ᱵᱚᱱ ᱯᱩᱨᱟᱹ ᱥᱤᱠ ᱠᱮᱫᱟ, ᱟᱹᱰᱤ ᱫᱤᱱ ᱠᱷᱚᱱ ᱥᱮᱫᱟᱭ ᱠᱷᱚᱱ ᱵᱚᱱ ᱮᱢ ᱠᱟᱫᱟ᱾ ᱥᱮᱫᱟᱭ ᱠᱷᱚᱱ ᱟᱹᱨᱤᱪᱟᱹᱞᱤ ᱢᱮᱱᱟᱜᱼᱟ᱾ ᱦᱮᱸ, ᱮᱠᱫᱚᱢ ᱢᱮᱱᱟᱜᱼᱟ᱾ ᱟᱫᱚ ᱚᱱᱠᱟ ᱜᱮ ᱟᱵᱚ ᱦᱚᱸ ᱵᱚᱱ ᱧᱮᱞᱮᱫ ᱠᱟᱱ ᱜᱮᱭᱟ ᱡᱚᱛᱚ ᱦᱚᱲᱟᱜ᱾ ᱦᱮᱸ, ᱧᱮᱞᱮᱫ ᱠᱟᱱ ᱜᱮᱭᱟ ᱵᱚᱱ᱾ ᱟᱭᱢᱟ ᱫᱤᱱ ᱠᱷᱚᱱ ᱵᱚᱱ ᱪᱮᱞᱟᱥ ᱠᱮᱫᱟ, ᱥᱮ ᱠᱚ ᱛᱚᱞᱟᱥ ᱠᱮᱫ ᱵᱚᱱᱟ ᱠᱚ᱾ ᱦᱮᱸ, ᱛᱚᱞᱟᱥ ᱠᱮᱫ ᱵᱚᱱᱟ ᱠᱚ᱾ ᱛᱚᱵᱮ ᱟᱫᱚ ᱚᱱᱟ ᱤᱭᱟᱹᱛᱮ ᱤᱧ ᱢᱮᱱᱮᱫᱼᱟ ᱪᱮᱫ, ᱱᱤᱛ ᱦᱚᱸ ᱚᱱᱠᱟ ᱜᱮᱵᱚᱱ ᱞᱟᱦᱟᱛᱮ ᱟᱨᱚ ᱚᱱᱠᱟ ᱵᱚᱱ ᱛᱟᱲᱟᱢ ᱞᱟᱦᱟᱭᱟ ᱡᱮᱢᱚᱱ᱾ ᱟᱨ ᱟᱵᱚᱣᱟᱜ ᱥᱟᱱᱛᱟᱲ ᱥᱚᱢᱟᱡᱽ ᱡᱮᱢᱚᱱ ᱵᱟᱵᱚᱱ ᱦᱤᱲᱤᱧ, ᱡᱚᱛᱚ ᱦᱚᱲ ᱡᱮᱢᱚᱱ ᱱᱚᱣᱟ ᱵᱚᱱ, ᱟᱵᱚ ᱵᱚᱱ ᱠᱩᱨᱩᱢᱩᱴᱩᱭ ᱡᱮᱢᱚᱱ ᱵᱟᱝ ᱦᱩᱭᱩᱜ ᱱᱚᱝᱠᱟ ᱫᱚ ᱵᱚᱞᱮ᱾ ᱟᱨ ᱤᱧ ᱫᱚ ᱤᱱᱟᱹᱜᱤᱧ ᱢᱮᱱᱟ᱾ ᱮᱠᱫᱚᱢ ᱟᱭᱢᱟ ᱟᱭᱢᱟ ᱥᱟᱨᱦᱟᱣ ᱵᱟᱹᱵᱩ, ᱟᱢ ᱤᱧ ᱥᱮᱫ ᱠᱷᱚᱡ, ᱤᱧᱟᱹᱜ ᱤᱭᱩᱴᱤᱭᱩᱵ ᱢᱟᱱᱩ ᱨᱟᱱ ᱜᱩᱨᱩ ᱪᱮᱱᱮᱞ ᱥᱮᱫ ᱠᱷᱚᱡ᱾ ᱟᱨ ᱵᱟᱭ᱾ ᱟᱨ ᱱᱚᱜᱼᱚᱭ ᱦᱟᱸᱜ ᱜᱟᱯᱟ ᱧᱮᱞ ᱛᱟᱵᱚᱱ ᱯᱮ ᱵᱷᱤᱰᱤᱭᱳ ᱨᱮ ᱱᱚᱜᱼᱚ ᱱᱚᱝᱠᱟ᱾ ᱟᱫᱚ ᱱᱚᱜᱼᱚ ᱱᱚᱝᱠᱟ ᱵᱚᱞᱮ ᱦᱚᱲ ᱥᱚᱢᱟᱡᱽ ᱨᱮ ᱚᱠᱟ ᱫᱚ ᱟᱹᱨᱤᱪᱟᱹᱞᱤ ᱠᱟᱱᱟ, ᱡᱚᱛᱚ ᱵᱟᱹᱭ ᱵᱟᱹᱭ ᱛᱮ ᱢᱮᱴᱟᱣ ᱪᱟᱞᱟᱜ ᱠᱟᱱᱟ, ᱦᱚᱲ ᱵᱟᱵᱚᱱ ᱫᱷᱮᱭᱟᱱᱟᱜ ᱠᱟᱱᱟ᱾ ᱱᱮᱛᱟᱨ ᱫᱚ ᱚᱠᱟ ᱫᱚ ᱰᱤᱡᱮ ᱦᱤᱡᱩᱜ ᱠᱟᱱᱟ, ᱰᱤᱡᱮ ᱨᱮ ᱚᱱᱟ ᱱᱟᱜᱽᱯᱩᱨᱤᱭᱟᱹ, ᱥᱟᱫᱽᱨᱤ ᱵᱟᱜᱮᱨᱟ ᱵᱟᱜᱮᱨᱟ ᱠᱚ ᱫᱚᱱᱟ᱾ ᱟᱵᱚᱣᱟᱜ ᱱᱚᱣᱟ ᱫᱚ ᱡᱟᱶᱟᱭ ᱫᱷᱩᱛᱤ ᱥᱮᱨᱮᱧ ᱦᱚᱸ ᱟᱹᱰᱤ ᱠᱚᱢ ᱠᱟᱢ ᱜᱮ ᱦᱩᱭᱩᱜ ᱠᱟᱱᱟ᱾ ᱟᱨ ᱱᱚᱝᱠᱟ ᱞᱮᱠᱟᱨᱮ ᱱᱚᱛᱮ ᱫᱚ ᱱᱚᱜᱼᱚ ᱱᱚᱝᱠᱟ ᱪᱟᱞᱟᱜ ᱠᱟᱱᱟ᱾ ᱟᱫᱚ ᱤᱧ ᱫᱚ ᱫᱟᱭᱟ ᱠᱟᱛᱮᱧ ᱟᱥᱚᱜᱼᱟ ᱡᱮᱢᱚᱱ ᱟᱯᱮ ᱱᱚᱣᱟ ᱤᱧᱟᱹᱜ ᱪᱮᱱᱮᱞ ᱧᱮᱞ ᱛᱟᱵᱚᱱ ᱯᱮ, ᱪᱮᱫ ᱞᱮᱠᱟ ᱯᱮ ᱟᱹᱭᱠᱟᱹᱣ ᱮᱫᱟ ᱵᱟᱯᱮ ᱟᱹᱭᱠᱟᱹᱣ ᱮᱫᱟ, ᱟᱨ ᱥᱟᱵᱥᱠᱨᱟᱭᱤᱵ ᱯᱮ᱾ ᱤᱧ ᱫᱚ ᱱᱚᱜᱼᱚ ᱱᱚᱝᱠᱟ ᱵᱷᱤᱰᱤᱭᱳ ᱟᱹᱰᱤ ᱠᱩᱨᱩᱢᱩᱴᱩ ᱛᱮᱧ ᱵᱮᱱᱟᱣᱮᱫ ᱛᱟᱵᱚᱱᱟ᱾ ᱟᱨ ᱱᱤᱛᱚᱝ ᱫᱚ ᱯᱟᱦᱟᱲᱯᱩᱨ ᱯᱟᱦᱴᱟ ᱥᱮᱫ ᱪᱟᱞᱟᱜ ᱠᱟᱱᱟ ᱱᱚᱜᱼᱚᱭ ᱡᱟᱶᱟᱭ ᱫᱷᱩᱛᱤ ᱨᱮᱭᱟᱜ ᱥᱮᱨᱮᱧ᱾ ᱟᱨ ᱱᱚᱜᱼᱚ ᱱᱚᱝᱠᱟ ᱵᱚᱱ ᱥᱮᱨᱮᱧ ᱮᱫᱟ ᱡᱟᱶᱟᱭ ᱫᱷᱩᱛᱤ᱾ ᱱᱚᱝᱠᱟ ᱟᱞᱮᱭᱟᱜ ᱡᱟᱶᱟᱭ ᱫᱷᱩᱛᱤ ᱨᱮᱭᱟᱜ ᱯᱨᱚᱠᱨᱤᱭᱟ ᱫᱚ ᱪᱟᱞᱟᱜ ᱠᱟᱱᱟ᱾